ᱢᱤᱫᱴᱮᱱ ᱨᱤᱡᱟᱨᱵᱷᱮᱥᱚᱱ ᱠᱚ ᱮᱢ ᱠᱟᱜ ᱵᱚᱱᱟ, ᱚᱱᱟ ᱫᱚ 6%᱾ ᱚᱱᱟ 6% ᱧᱩᱛᱩᱢᱟᱱᱟᱜ ᱢᱤᱫᱴᱮᱱ ᱱᱟᱱᱦᱟ ᱥᱩᱛᱟᱹᱢ ᱛᱮ, ᱱᱟᱱᱦᱟ ᱵᱟᱵᱮᱨ ᱛᱮ ᱟᱵᱚ ᱠᱚ ᱛᱚᱞ ᱟᱴᱠᱟᱣ ᱟᱠᱟᱫ ᱵᱚᱱᱟ᱾ ᱟᱵᱚ ᱚᱱᱟ ᱛᱚᱯᱟᱜ ᱨᱮᱱᱟᱜ ᱫᱟᱲᱮ ᱟᱵᱚ ᱴᱷᱮᱱ ᱢᱮᱱᱟᱜ ᱨᱮᱦᱚᱸ ᱵᱟᱵᱚᱱ ᱵᱩᱡᱽ ᱫᱟᱲᱮᱭᱟᱜ ᱠᱟᱱᱟ ᱡᱮ ᱚᱱᱟ ᱵᱚᱱ ᱛᱚᱯᱟᱜ ᱫᱟᱲᱮᱭᱟᱜᱼᱟ᱾ 4000 ᱥᱮᱨᱢᱟ ᱞᱟᱦᱟ ᱡᱟᱦᱟᱸᱭ ᱠᱚ ᱦᱮᱡ ᱟᱠᱟᱱᱟ, ᱩᱱᱠᱩ ᱛᱮᱦᱮᱧ ᱵᱷᱟᱨᱚᱛ ᱫᱤᱥᱚᱢ ᱨᱮ ᱡᱟᱹᱛ ᱨᱮᱱᱟᱜ ᱩᱯᱨᱩᱢ ᱠᱚ ᱧᱟᱢ ᱠᱮᱫᱟ᱾ ᱢᱮᱱᱠᱷᱟᱱ ᱟᱵᱚ ᱛᱮᱦᱮᱧ ᱡᱟᱦᱟᱸ ᱨᱮᱠᱚ ᱞᱟᱹᱭᱫᱟ 60,000 ᱵᱚᱪᱷᱚᱨ ᱠᱷᱚᱱ ᱱᱚᱣᱟ ᱵᱷᱟᱨᱚᱛ ᱫᱤᱥᱚᱢ ᱨᱮ ᱟᱵᱚᱣᱟᱜ ᱥᱚᱥᱱᱚᱜ ᱢᱮᱱᱟᱜ ᱛᱟᱵᱚᱱᱟ, ᱛᱟᱦᱞᱮ ᱟᱵᱚ ᱛᱮᱦᱮᱧ ᱪᱤᱞᱤ ᱠᱚ ᱢᱮᱛᱟᱜ ᱵᱚᱱᱟ? ᱩᱯᱚᱡᱟᱹᱛᱤ᱾ ᱢᱮᱱᱠᱷᱟᱱ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱡᱚᱠᱷᱚᱱ ᱚᱞᱚᱜ ᱠᱟᱱ ᱛᱟᱦᱮᱸᱫ, ᱚᱞ ᱯᱩᱨᱟᱹᱣᱮᱱᱟ ᱵᱷᱟᱨᱚᱛ ᱨᱮᱱᱟᱜ ᱥᱚᱝᱵᱤᱫᱷᱟᱱ, ᱚᱱᱟ ᱯᱚᱨᱮ ᱢᱤᱫᱴᱮᱱ ᱰᱤᱵᱮᱴ ᱦᱩᱭ ᱞᱮᱱᱟ, ᱥᱚᱝᱵᱤᱫᱷᱟᱱ ᱨᱮᱱᱟᱜ ᱵᱤᱛᱚᱨᱠᱚ ᱥᱚᱵᱷᱟ᱾ ᱩᱱᱤ ᱡᱚᱭᱯᱟᱞ ᱥᱤᱝ ᱢᱩᱱᱰᱟ ᱡᱚᱠᱷᱚᱱ ᱥᱚᱝᱵᱤᱫᱷᱟᱱ ᱨᱮᱱᱟᱜ ᱵᱤᱛᱚᱨᱠᱚ ᱥᱚᱵᱷᱟ ᱨᱮ ᱞᱟᱹᱭᱫᱟᱭ ᱡᱮ ᱟᱞᱮ ᱱᱚᱣᱟ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱦᱚᱲ ᱠᱟᱱᱟᱞᱮ, ᱛᱟᱦᱞᱮ ᱟᱞᱮᱭᱟᱜ ᱴᱷᱟᱶ ᱫᱚ ᱚᱠᱟᱭᱮᱱ ᱛᱟᱞᱮᱭᱟ? ᱞᱟᱹᱭᱫᱟᱭ ᱡᱮ ᱢᱤᱫᱴᱮᱱ ᱡᱟᱹᱛᱟᱜ ᱡᱩᱫᱤ ᱯᱚᱱᱭᱟ ᱫᱩᱨᱤᱵᱽ ᱛᱟᱦᱮᱱ ᱛᱟᱭᱟ, ᱛᱟᱦᱞᱮ ᱩᱱᱤ ᱢᱤᱫᱴᱮᱱ ᱡᱟᱹᱛ ᱨᱮᱱᱟᱜ ᱢᱟᱹᱱᱮ ᱧᱟᱢ ᱫᱟᱲᱮᱭᱟᱜᱼᱟ᱾ ᱢᱟᱱᱮ ᱡᱟᱦᱟᱸᱭᱟᱜ ᱵᱷᱮᱜᱟᱨ ᱟᱹᱱᱟᱹᱨᱤ ᱛᱟᱦᱮᱱ ᱛᱟᱭᱟ, ᱯᱟᱹᱨᱥᱤ ᱛᱟᱦᱮᱱ ᱛᱟᱭᱟ, ᱞᱟᱠᱪᱟᱨ ᱛᱟᱦᱮᱱ ᱛᱟᱭᱟ ᱟᱨ ᱫᱷᱚᱨᱚᱢ ᱛᱟᱦᱮᱱ ᱛᱟᱭᱟ᱾ ᱛᱮᱦᱮᱧ ᱱᱚᱣᱟ ᱡᱩᱣᱟᱹᱱ ᱠᱚᱣᱟᱜ ᱡᱩᱢᱤᱫ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱢᱟᱱᱚᱛ ᱜᱚᱰ ᱡᱚᱦᱟᱨ ᱟᱨ ᱦᱩᱰᱤᱧ ᱠᱚ ᱤᱧᱟᱹᱜ ᱫᱩᱞᱟᱹᱲ ᱛᱷᱩᱢ ᱪᱟᱞ ᱠᱟᱛᱮ, ᱠᱷᱟᱴᱚ ᱛᱮ ᱯᱟᱹᱴᱷᱩᱣᱟᱹ ᱜᱟᱶᱛᱟ ᱨᱮᱱᱟᱜ ᱠᱟᱛᱷᱟ ᱠᱚ ᱥᱟᱶᱛᱮ ᱛᱮᱦᱮᱧᱟᱜ ᱫᱩᱲᱩᱵ ᱨᱮᱱᱟᱜ ᱡᱟᱦᱟᱸ ᱚᱡᱮ ᱠᱟᱱᱟ, ᱱᱚᱣᱟ ᱠᱚ ᱵᱟᱨᱮᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱟᱹᱰᱤ ᱜᱟᱱ ᱜᱮ ᱛᱷᱩᱛᱤ ᱵᱚᱱ ᱟᱸᱡᱚᱢ ᱠᱮᱫᱟ᱾ ᱛᱚ ᱢᱤᱫᱴᱮᱱ ᱠᱟᱛᱷᱟ ᱤᱛᱤᱢᱚᱫᱽᱫᱷᱮ ᱦᱚᱭᱛᱳ ᱵᱚᱱ ᱵᱩᱡᱽ ᱛᱤᱭᱳᱜ ᱠᱟᱫᱟ ᱡᱮ ᱟᱵᱚ ᱫᱚ ᱚᱠᱚᱭ ᱠᱟᱱᱟ ᱵᱚᱱ᱾ ᱡᱮ ᱟᱵᱚ ᱵᱚᱱ ᱞᱟᱹᱭ ᱜᱮᱭᱟ ᱡᱮ ᱤᱧ ᱫᱚ ᱟᱹᱫᱤᱢ ᱠᱟᱹᱱᱟᱹᱧ, ᱟᱞᱮ ᱫᱚ ᱟᱹᱫᱤᱵᱟᱹᱥᱤ ᱠᱟᱱᱟᱞᱮ᱾ ᱡᱩᱫᱤ ᱢᱤᱫᱴᱮᱱ ᱫᱤᱠᱩᱭ ᱠᱩᱞᱤ ᱢᱮᱭᱟ, "ᱟᱢ ᱫᱚ ᱪᱮᱫᱟᱜ ᱮᱢ ᱟᱹᱫᱤᱵᱟᱹᱥᱤ ᱠᱟᱱᱟ?" ᱫᱤᱠᱩ ᱡᱩᱫᱤ ᱞᱟᱹᱭᱟ, "ᱟᱢ ᱫᱚᱢ ᱛᱩᱲᱩᱠ ᱠᱟᱱᱟ, ᱟᱢ ᱫᱚᱢ ᱦᱤᱱᱫᱩ ᱠᱟᱱᱟ", ᱛᱟᱦᱞᱮ ᱠᱟᱛᱷᱟ ᱫᱚ ᱱᱚᱝᱠᱟ ᱠᱟᱱᱟ ᱡᱮ ᱟᱵᱚ ᱯᱳᱭᱞᱳ ᱵᱟᱰᱟᱭ ᱞᱟᱜᱟᱣ ᱵᱚᱱᱟ ᱪᱮᱫᱟᱜ ᱟᱵᱚ ᱱᱚᱣᱟ ᱫᱤᱥᱚᱢ ᱨᱮᱱ ᱟᱹᱫᱤᱵᱟᱹᱥᱤ ᱠᱟᱱᱟ ᱵᱚᱱ᱾ ᱤᱝᱨᱮᱡᱤ ᱛᱮᱫᱚ ᱱᱚᱣᱟ ᱠᱚ ᱞᱟᱹᱭᱟ ᱡᱮ ᱟᱹᱫᱤᱵᱟᱹᱥᱤ ᱨᱮᱱᱟᱜ ᱡᱟᱦᱟᱸ ᱟᱹᱲᱟᱹ ᱠᱟᱱᱟ, ᱚᱱᱟ ᱫᱚᱠᱚ ᱞᱟᱹᱭᱟ ᱤᱱᱰᱤᱡᱮᱱᱟᱥ ᱯᱤᱯᱤᱞ᱾ ᱢᱮᱱᱠᱷᱟᱱ ᱟᱵᱚ ᱡᱚᱠᱷᱚᱱ ᱵᱚᱱ ᱧᱮᱞᱟ ᱡᱮ ᱢᱤᱫᱴᱮᱱ ᱥᱟᱨᱴᱤᱯᱷᱤᱠᱮᱴ ᱵᱚᱱ ᱧᱟᱢᱟ, ST certificate, ᱚᱱᱟ ᱫᱚ ᱥᱤᱰᱩᱞ ᱴᱨᱟᱭᱤᱵᱽ ᱠᱚ ᱢᱮᱛᱟᱜᱼᱟ᱾ ᱢᱮᱱᱠᱷᱟᱱ ᱟᱵᱚ ᱫᱚ ᱚᱱᱟ ᱢᱤᱫᱴᱮᱱ ᱥᱚᱝᱨᱚᱠᱠᱷᱚᱱ ᱧᱟᱢ ᱞᱟᱹᱜᱤᱫ ᱛᱮ ᱚᱸᱰᱮ ᱛᱚᱯᱚᱥᱤᱞᱤ ᱩᱯᱚᱡᱟᱹᱛᱤ ᱢᱮᱱᱛᱮ ᱵᱷᱟᱨᱚᱛ ᱨᱮᱱᱟᱜ ᱥᱚᱝᱵᱤᱫᱷᱟᱱ ᱨᱮᱠᱚ ᱞᱮᱠᱷᱟ ᱟᱠᱟᱫ ᱵᱚᱱᱟ᱾ ᱢᱮᱱᱠᱷᱟᱱ ᱟᱵᱚ ᱫᱚ ᱠᱤᱱᱛᱩ ᱛᱚᱯᱚᱥᱤᱞᱤ ᱩᱯᱚᱡᱟᱹᱛᱤ ᱫᱚ ᱵᱟᱝ ᱠᱟᱱᱟ ᱵᱚᱱ᱾ ᱱᱚᱣᱟ ᱨᱮᱱᱟᱜ ᱟᱹᱰᱤᱜᱟᱱ ᱵᱷᱮᱫ ᱢᱮᱱᱟᱜᱼᱟ, ᱩᱱᱟᱹᱜ ᱫᱚ ᱵᱟᱹᱧ ᱪᱟᱞᱟᱜ ᱠᱟᱱᱟ᱾ ᱢᱮᱱᱠᱷᱟᱱ ᱟᱵᱚ ᱫᱚ ᱟᱹᱫᱤᱵᱟᱹᱥᱤ ᱠᱟᱱᱟ ᱵᱚᱱ, ᱱᱚᱣᱟ ᱵᱷᱟᱨᱚᱛ ᱫᱤᱥᱚᱢ ᱨᱮᱱ, ᱤᱝᱨᱮᱡᱤ ᱛᱮᱫᱚ ᱤᱱᱰᱤᱡᱮᱱᱟᱥ ᱯᱤᱯᱤᱞ ᱠᱟᱱᱟ ᱵᱚᱱ᱾ ᱮᱵᱚᱝ ᱱᱚᱣᱟ ᱨᱮᱱᱟᱜ ᱪᱮᱫᱟᱜ ᱟᱹᱫᱤᱵᱟᱹᱥᱤ ᱠᱟᱱᱟ ᱵᱚᱱ, ᱱᱚᱣᱟ ᱤᱧ ᱠᱷᱟᱴᱚ ᱛᱤᱧ ᱢᱮᱱ ᱞᱮᱜᱮ᱾ ᱟᱪᱪᱷᱟ, ᱚᱱᱟ ᱢᱟᱲᱟᱝ ᱨᱮ ᱢᱤᱫᱴᱮᱱ ᱦᱩᱰᱤᱧ ᱧᱚᱜ ᱠᱟᱹᱦᱱᱤᱧ ᱛᱷᱩᱛᱤ ᱞᱮᱜᱮ᱾ ᱱᱚᱣᱟ ᱡᱚᱨᱠᱟᱥᱚᱞ ᱟᱹᱛᱩ ᱠᱷᱚᱱ ᱜᱮ ᱢᱤᱫ ᱦᱚᱲ ᱯᱮᱲᱟ ᱦᱤᱨᱤ ᱥᱮᱱᱚᱜ ᱠᱟᱱᱟᱭ᱾ ᱫᱷᱚᱨᱚ ᱡᱷᱟᱲᱜᱨᱟᱢᱮ ᱪᱟᱞᱟᱜ ᱠᱟᱱᱟ ᱯᱮᱲᱟ ᱦᱤᱨᱤ᱾ ᱛᱚ ᱠᱤᱪᱷᱩ ᱫᱩᱨ ᱪᱟᱞᱟᱣ ᱯᱚᱨᱮ ᱫᱟᱜ ᱠᱚ ᱛᱮᱛᱟᱝ ᱠᱮᱫᱮ ᱠᱷᱟᱱ ᱢᱤᱫᱴᱮᱱ ᱚᱲᱟᱜ ᱮ ᱵᱚᱞᱚᱭᱮᱱᱟ, ᱦᱚᱭᱛᱳ ᱡᱟᱦᱟᱸ ᱟᱹᱛᱩ ᱨᱮᱜᱮ᱾ ᱟᱫᱚ ᱡᱚᱠᱷᱚᱱ ᱚᱱᱟ ᱚᱲᱟᱜ ᱮ ᱵᱚᱞᱚᱱ ᱠᱟᱱᱟ, ᱟᱫᱚ ᱴᱟᱴᱠᱟ ᱜᱮ ᱧᱮᱞᱟᱭ ᱡᱮ ᱡᱟᱦᱟᱸ ᱚᱲᱟᱜ ᱨᱮ ᱫᱟᱜ ᱧᱩᱭ ᱵᱚᱞᱚᱱ ᱞᱟᱹᱜᱤᱫᱚᱜ ᱠᱟᱱᱟ, ᱚᱱᱟ ᱪᱷᱟᱴᱠᱟ ᱨᱮᱜᱮ ᱢᱤᱫᱴᱮᱱ ᱟᱹᱰᱤ ᱱᱟᱱᱦᱟ ᱵᱟᱵᱮᱨ ᱛᱮ ᱟᱹᱰᱤ ᱢᱟᱨᱟᱝ ᱢᱤᱫᱴᱮᱱ ᱦᱟᱹᱛᱤ ᱴᱷᱟᱹᱠᱩᱨ ᱠᱚ ᱛᱚᱞ ᱫᱚᱦᱚ ᱟᱠᱟᱫᱮᱭᱟ᱾ ᱟᱫᱚ ᱤᱱᱟᱹ ᱠᱷᱟᱱ ᱩᱱᱤ ᱡᱟᱦᱟᱸᱭ ᱵᱟᱵᱟ ᱦᱚᱲ ᱪᱟᱞᱟᱜ ᱠᱟᱱ ᱛᱟᱦᱮᱸᱫ ᱮ ᱯᱮᱲᱟ ᱦᱤᱨᱤ, ᱩᱱᱤ ᱟᱫᱚ ᱢᱟᱱᱮ ᱚᱸᱰᱮ ᱟᱪᱠᱟ ᱜᱚᱫ ᱱᱟᱭ, ᱞᱟᱹᱭ, "ᱩᱱ ᱢᱟᱨᱟᱝ ᱦᱟᱹᱛᱤ ᱩᱱᱟᱹᱜ ᱱᱟᱱᱦᱟ ᱵᱟᱵᱮᱨ ᱛᱮ ᱱᱚᱰᱮ ᱠᱚ ᱛᱚᱞ ᱫᱚᱦᱚ ᱟᱠᱟᱫᱮᱭᱟ, ᱪᱤᱠᱟᱹᱛᱮ ᱥᱚᱢᱵᱷᱚᱵ ᱠᱟᱱᱟ?" ᱟᱫᱚ ᱤᱱᱟᱹ ᱚᱠᱛᱚ ᱜᱮ ᱚᱱᱟ ᱚᱲᱟᱜ ᱨᱤᱱᱤᱡ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱚᱰᱚᱠ ᱦᱮᱡ ᱮᱱᱟ ᱡᱮ, "ᱜᱚᱢᱠᱮ, ᱡᱟᱦᱟᱱᱟᱜ ᱮᱢ ᱢᱮᱱᱟ?" ᱞᱟᱹᱭᱫᱟᱭ, "ᱦᱮᱸ, ᱫᱟᱜ ᱤᱧ ᱧᱩ ᱠᱮᱭᱟ ᱠᱟᱛᱷᱟᱡ᱾" ᱟᱫᱚ ᱤᱱᱟᱹ ᱚᱠᱛᱚ ᱟᱫᱚ ᱩᱱᱤ ᱠᱩᱠᱞᱤ ᱫᱚᱦᱚᱭᱮᱫᱟᱭ, ᱠᱷᱟᱴᱚ ᱛᱤᱧ ᱞᱟᱹᱭᱫᱟ, ᱥᱟᱢᱟᱯ ᱮᱫᱟᱹᱧ, ᱡᱮ, "ᱟᱪᱪᱷᱟ, ᱟᱯᱮ ᱱᱩᱱ ᱢᱟᱨᱟᱝ ᱦᱟᱹᱛᱤ ᱴᱷᱟᱹᱠᱩᱨ ᱱᱩᱱᱟᱹᱜ ᱱᱟᱱᱦᱟ ᱵᱟᱵᱮᱨ ᱛᱮ ᱪᱤᱠᱟᱹ ᱛᱮᱯᱮ ᱛᱚᱞ ᱫᱚᱦᱚ ᱟᱠᱟᱫᱮᱭᱟ? ᱱᱩᱭ ᱛᱚ ᱡᱮ ᱠᱳᱱᱳ ᱥᱚᱢᱚᱭ ᱱᱚᱣᱟ ᱵᱟᱵᱮᱨ ᱨᱮ ᱛᱚᱯᱟᱜ ᱠᱟᱛᱮ ᱥᱮᱱ ᱫᱟᱲᱮᱭᱟᱜᱼᱟᱭ᱾" ᱟᱫᱚ ᱩᱱᱤ ᱚᱲᱟᱜ ᱨᱤᱱᱤᱡ ᱡᱟᱦᱟᱸᱭ ᱢᱟᱹᱞᱤᱠ ᱠᱟᱱᱟᱭ, ᱩᱱᱤ ᱞᱟᱹᱭᱫᱟᱭ ᱡᱮ, ᱠᱟᱛᱷᱟᱡ ᱱᱩᱭ ᱦᱟᱹᱛᱤ ᱴᱷᱟᱹᱠᱩᱨ ᱡᱚᱠᱷᱚᱱ ᱦᱩᱰᱤᱧᱮ ᱛᱟᱦᱮᱸ ᱠᱟᱱᱟ, ᱟᱫᱚ ᱩᱱ ᱠᱷᱚᱱ ᱜᱮ ᱱᱚᱣᱟ ᱱᱟᱱᱦᱟ ᱵᱟᱵᱮᱨ ᱛᱮᱞᱮ ᱛᱚᱞ ᱟᱠᱟᱫᱮᱭᱟ᱾ ᱩᱱᱤ ᱦᱟᱹᱛᱤ ᱴᱷᱟᱹᱠᱩᱨᱮ ᱥᱮᱬᱟ ᱤᱫᱤ ᱠᱟᱱᱟ, ᱡᱩᱣᱟᱹᱱ ᱟᱠᱟᱱᱟᱭ, ᱢᱮᱱᱠᱷᱟᱱ ᱚᱱᱮ ᱡᱮ ᱠᱟᱹᱴᱤᱡ ᱨᱮ ᱪᱮᱥᱴᱟ ᱞᱮᱫ ᱛᱟᱦᱮᱸᱫ ᱚᱱᱟ ᱵᱟᱵᱮᱨ ᱛᱚᱯᱟᱜ ᱨᱮᱱᱟᱜ, ᱢᱮᱱᱠᱷᱟᱱ ᱵᱟᱭ ᱫᱟᱲᱮ ᱠᱟᱣᱫᱟ᱾ ᱪᱮᱫᱟᱜ? ᱦᱩᱰᱤᱧ ᱨᱮ ᱫᱟᱲᱮ ᱠᱚᱢ ᱜᱮ ᱛᱟᱦᱮᱸ ᱠᱟᱱ ᱛᱟᱭᱟ᱾ ᱠᱤᱱᱛᱩ ᱩᱱᱤ ᱡᱚᱠᱷᱚᱱᱮ ᱦᱟᱨᱟᱭᱮᱱᱟ, ᱡᱩᱣᱟᱹᱱ ᱮᱱᱟᱭ, ᱮᱱᱦᱚᱸ ᱟᱭᱟᱜ ᱵᱚᱦᱚᱜ ᱨᱮ ᱚᱱᱟ ᱢᱟᱱᱮ ᱥᱟᱭᱠᱳᱞᱚᱡᱤᱠᱮᱞᱤ ᱱᱚᱣᱟ ᱵᱤᱥᱚᱭᱴᱟᱜ ᱵᱚᱞᱚᱭᱮᱱ ᱛᱟᱭᱟ ᱵᱚᱦᱚᱜ ᱨᱮ, ᱡᱮ ᱤᱧ ᱯᱚᱠᱠᱷᱮ ᱫᱚ ᱚᱱᱟ ᱵᱟᱵᱮᱨ ᱛᱚᱯᱟᱜ ᱫᱚ ᱥᱚᱢᱵᱷᱚᱵ ᱵᱟᱝ ᱠᱟᱱᱟ᱾ ᱞᱟᱹᱭ, ᱚᱱᱟ ᱠᱷᱟᱹᱛᱤᱨ ᱛᱮᱜᱮ ᱱᱩᱱ ᱢᱟᱨᱟᱝ ᱦᱟᱹᱛᱤ ᱴᱷᱟᱹᱠᱩᱨ ᱦᱚᱸ ᱱᱤᱛᱚᱜ ᱵᱟᱵᱮᱨ ᱛᱮᱞᱮ ᱛᱚᱞ ᱫᱚᱦᱚ ᱟᱠᱟᱫᱮᱭᱟ᱾ ᱟᱫᱚ ᱩᱱᱤ ᱦᱚᱲ ᱱᱚᱣᱟ ᱟᱸᱡᱚᱢ ᱠᱟᱛᱮ ᱟᱹᱰᱤ ᱜᱷᱟᱹᱲᱤᱡ ᱦᱟᱦᱟᱲᱟᱭᱮᱱᱟᱭ᱾ ᱦᱟᱦᱟᱲᱟ ᱠᱟᱛᱮ ᱟᱫᱚ ᱱᱚᱝᱠᱟ ᱟᱨᱦᱚᱸ ᱟᱭᱟᱜ ᱰᱟᱦᱟᱨ ᱛᱮ ᱛᱟᱲᱟᱢ ᱮᱫᱟᱭ᱾ ᱩᱱᱮ ᱩᱭᱦᱟᱹᱨ ᱮᱫᱟ ᱡᱮ ᱥᱟᱹᱨᱤ ᱜᱮᱛᱚ ᱱᱚᱣᱟ ᱵᱷᱟᱨᱚᱛ ᱫᱤᱥᱚᱢ ᱨᱮ ᱟᱞᱮ ᱡᱟᱦᱟᱸᱭ ᱟᱹᱫᱤᱢ ᱠᱚ ᱠᱟᱱᱟᱞᱮ, ᱡᱟᱦᱟᱸᱭ ᱟᱹᱫ ᱵᱩᱱᱤᱭᱟᱹᱫ ᱦᱚᱲ ᱠᱟᱱᱟᱞᱮ, ᱡᱟᱦᱟᱸ ᱫᱤᱥᱚᱢ ᱨᱮᱱᱟᱜ ᱦᱚᱭ ᱫᱟᱜ, ᱫᱟᱨᱮ ᱱᱟᱹᱲᱤ, ᱵᱤᱨ ᱵᱩᱨᱩ ᱡᱷᱚᱛᱚ ᱟᱞᱮᱭᱟᱜ ᱛᱟᱦᱮᱸ ᱠᱟᱱᱟ, ᱛᱮᱦᱮᱧ ᱱᱚᱣᱟ ᱫᱤᱥᱚᱢ ᱨᱮᱜᱮ ᱟᱞᱮ ᱯᱚᱨᱚᱵᱟᱥᱤ ᱠᱟᱛᱮ ᱢᱮᱱᱟᱜ ᱞᱮᱭᱟ᱾ ᱥᱩᱫᱷᱩᱢᱟᱛᱨᱚ ᱪᱮᱫ ᱠᱚ ᱮᱢ ᱠᱟᱜ ᱵᱚᱱᱟ? ᱢᱤᱫᱴᱮᱱ ᱨᱤᱡᱟᱨᱵᱷᱮᱥᱚᱱ ᱠᱚ ᱮᱢ ᱠᱟᱜ ᱵᱚᱱᱟ, ᱚᱱᱟ ᱫᱚ 6%᱾ ᱚᱱᱟ 6% ᱧᱩᱛᱩᱢᱟᱱᱟᱜ ᱢᱤᱫᱴᱮᱱ ᱱᱟᱱᱦᱟ ᱥᱩᱛᱟᱹᱢ ᱛᱮ, ᱱᱟᱱᱦᱟ ᱵᱟᱵᱮᱨ ᱛᱮ ᱟᱵᱚ ᱠᱚ ᱛᱚᱞ ᱟᱴᱠᱟᱣ ᱟᱠᱟᱫ ᱵᱚᱱᱟ᱾ ᱟᱵᱚ ᱚᱱᱟ ᱛᱚᱯᱟᱜ ᱨᱮᱱᱟᱜ ᱫᱟᱲᱮ ᱟᱵᱚ ᱴᱷᱮᱱ ᱢᱮᱱᱟᱜ ᱨᱮᱦᱚᱸ, ᱩᱱᱤ ᱦᱟᱹᱛᱤ ᱴᱷᱟᱹᱠᱩᱨ ᱞᱮᱠᱟ ᱜᱮ ᱵᱟᱵᱚᱱ ᱵᱩᱡᱽ ᱫᱟᱲᱮᱭᱟᱜ ᱠᱟᱱᱟ ᱡᱮ ᱚᱱᱟ ᱵᱚᱱ ᱛᱚᱯᱟᱜ ᱫᱟᱲᱮᱭᱟᱜᱼᱟ᱾ ᱛᱟᱦᱞᱮ ᱟᱯᱮ ᱴᱷᱮᱱ ᱠᱩᱠᱞᱤ ᱦᱮᱡ ᱫᱟᱲᱮᱭᱟᱜᱼᱟ ᱡᱮ ᱛᱚᱯᱟᱜ ᱨᱮᱱᱟᱜ ᱠᱟᱛᱷᱟ ᱪᱮᱫᱟᱜ ᱮᱢ ᱞᱟᱹᱭᱫᱟ ᱜᱚᱢᱠᱮ? ᱠᱟᱨᱚᱱ ᱫᱚ ᱱᱚᱣᱟ ᱠᱟᱱᱟ ᱡᱮ ᱵᱷᱟᱨᱚᱛ ᱫᱤᱥᱚᱢ ᱨᱮ ᱯᱳᱭᱞᱳ, ᱵᱷᱟᱨᱚᱛ ᱫᱤᱥᱚᱢ ᱨᱮᱱᱟᱜ ᱡᱟᱦᱟᱸ ᱥᱚᱥᱱᱚᱜ, ᱡᱟᱦᱟᱸ ᱥᱚᱵᱷᱚᱛᱟ, ᱱᱚᱣᱟ ᱫᱚ ᱠᱤᱱᱛᱩ ᱟᱵᱚ ᱟᱹᱫᱤᱢ ᱠᱚᱜᱮ ᱵᱚᱱ ᱛᱮᱭᱟᱨ ᱟᱠᱟᱫᱟ᱾ ᱟᱵᱚᱣᱟᱜ ᱛᱤ ᱛᱮ ᱵᱷᱟᱨᱚᱛ ᱫᱤᱥᱚᱢ ᱨᱮᱱᱟᱜ ᱥᱚᱵᱷᱚᱛᱟ ᱛᱮᱭᱟᱨ ᱟᱠᱟᱱᱟ᱾ ᱳᱭᱛᱤᱦᱟᱥᱤᱠ ᱠᱚ, ᱵᱷᱟᱥᱟᱛᱟᱛᱛᱤᱠ ᱠᱚ, ᱡᱟᱦᱟᱸᱭ ᱮᱱᱛᱷᱨᱳᱯᱳᱞᱚᱡᱤᱥᱴ ᱠᱟᱱᱟ ᱠᱚ, ᱢᱟᱱᱮ ᱯᱨᱚᱛᱱᱚᱛᱚᱛᱛᱚᱵᱤᱫ ᱠᱟᱱᱟ ᱠᱚ, ᱩᱱᱠᱩ ᱱᱚᱣᱟ ᱠᱟᱛᱷᱟ ᱠᱚ ᱞᱟᱹᱭᱫᱟ ᱡᱮ ᱵᱷᱟᱨᱚᱛ ᱫᱤᱥᱚᱢ ᱨᱮᱱᱟᱜ ᱡᱟᱦᱟᱸ ᱱᱟᱜᱟᱢ ᱠᱟᱱᱟ, ᱡᱮ ᱚᱱᱟ ᱱᱟᱜᱟᱢ ᱨᱮᱫᱚ ᱞᱟᱹᱭ ᱫᱟᱠᱚ ᱡᱮ ᱵᱷᱟᱨᱚᱛ ᱫᱤᱥᱚᱢ ᱨᱮᱱᱟᱜ ᱡᱟᱦᱟᱸ ᱥᱚᱵᱷᱚᱛᱟ, ᱚᱱᱟ ᱡᱩᱫᱤ ᱢᱤᱫᱴᱮᱱ ᱱᱟᱹᱭ ᱞᱮᱠᱟ ᱱᱚᱝᱠᱟ ᱵᱚᱱ ᱧᱮᱞᱟ, ᱱᱚᱣᱟ ᱫᱚ ᱢᱤᱫᱴᱮᱱ ᱯᱨᱚᱫᱷᱟᱱ ᱱᱚᱫᱤ ᱠᱟᱱᱟ᱾ ᱡᱤᱭᱳᱜᱨᱟᱯᱷᱤ ᱨᱮᱵᱚᱱ, ᱵᱷᱩᱜᱳᱞ ᱨᱮᱵᱚᱱ ᱯᱟᱲᱦᱟᱣ ᱟᱠᱟᱫᱟ ᱡᱮ ᱢᱤᱫᱴᱮᱱ ᱱᱟᱹᱭ, ᱡᱟᱦᱟᱸ ᱢᱩᱞ ᱱᱟᱹᱭ ᱛᱟᱦᱮᱱᱟ, ᱚᱱᱟ ᱱᱟᱹᱭ ᱥᱟᱞᱟᱜ ᱡᱟᱦᱟᱸ ᱱᱟᱹᱭ ᱠᱚ, ᱱᱚᱣᱟ ᱞᱤᱸᱜᱤᱱ ᱱᱟᱹᱭ ᱥᱟᱞᱟᱜ ᱡᱩᱫᱤ ᱡᱟᱦᱟᱸ ᱱᱟᱹᱭ ᱞᱤᱸᱜᱤ ᱚᱰᱚᱠᱚᱜᱼᱟ, ᱱᱚᱣᱟ ᱫᱚ ᱪᱮᱫ ᱵᱚᱱ ᱢᱮᱛᱟᱜᱼᱟ? ᱥᱟᱠᱷᱟ ᱱᱚᱫᱤ, ᱰᱟᱹᱨ ᱪᱟᱝᱲᱟ ᱠᱟᱛᱮ ᱚᱰᱚᱠ ᱮᱱᱟ᱾ ᱢᱮᱱᱠᱷᱟᱱ ᱡᱟᱦᱟᱸ ᱱᱟᱹᱭ ᱡᱩᱫᱤ ᱵᱟᱭᱨᱮ ᱠᱷᱚᱱ ᱦᱮᱡ ᱠᱟᱛᱮ ᱱᱚᱣᱟ ᱥᱟᱞᱟᱜ ᱞᱤᱸᱜᱤ ᱢᱮᱥᱟᱜᱼᱟ, ᱱᱚᱣᱟ ᱫᱚ ᱢᱩᱞ ᱱᱟᱹᱭ ᱠᱟᱱᱟ᱾ ᱱᱚᱣᱟ ᱱᱟᱹᱭ ᱱᱚᱰᱮ ᱞᱤᱸᱜᱤ ᱢᱮᱥᱟᱜ ᱠᱟᱱᱟ, ᱱᱚᱣᱟ ᱱᱟᱹᱭ ᱫᱚ ᱪᱮᱫ ᱵᱚᱱ ᱢᱮᱛᱟᱜᱼᱟ? ᱱᱚᱣᱟ ᱫᱚ ᱩᱯᱚᱱᱚᱫᱤ ᱵᱚᱱ ᱢᱮᱛᱟᱜᱼᱟ᱾ ᱴᱷᱤᱠ ᱱᱚᱝᱠᱟ ᱜᱮ ᱵᱷᱟᱨᱚᱛ ᱫᱤᱥᱚᱢ ᱨᱮᱱᱟᱜ ᱡᱟᱦᱟᱸ ᱢᱩᱞ ᱫᱷᱟᱨᱟ, ᱢᱩᱞ ᱥᱨᱳᱛ, ᱡᱟᱦᱟᱸ ᱥᱚᱥᱱᱚᱜ ᱠᱟᱱᱟ, ᱱᱚᱰᱮ ᱠᱚ ᱞᱟᱹᱭᱫᱟ ᱡᱮ ᱟᱵᱚ ᱫᱚ ᱯᱨᱟᱭ ᱱᱚᱰᱮ ᱟᱵᱚᱣᱟᱜ ᱤᱛᱤᱦᱟᱥ ᱠᱟᱱᱟ ᱱᱚᱝᱠᱟ, ᱵᱳᱭ ᱨᱮ ᱧᱟᱢᱚᱜ ᱠᱟᱱᱟ ᱟᱵᱚᱣᱟᱜ ᱤᱛᱤᱦᱟᱥ ᱯᱨᱟᱭ 60, ᱢᱟᱱᱮ 60,000 ᱵᱚᱪᱷᱚᱨ᱾ ᱵᱷᱩᱢᱚᱫᱽᱫᱷᱚ ᱥᱟᱜᱚᱨ ᱡᱟᱦᱟᱸ ᱵᱷᱩᱜᱳᱞ ᱨᱮᱵᱚᱱ ᱧᱮᱞᱟ, ᱟᱯᱷᱨᱤᱠᱟ ᱨᱮᱱᱟᱜ ᱪᱚᱴ ᱥᱮᱱ ᱨᱮ, ᱮᱥᱤᱭᱟ ᱨᱮᱱᱟᱜ ᱯᱚᱥᱪᱤᱢ ᱥᱮᱱ ᱨᱮ, ᱤᱭᱩᱨᱳᱯ ᱨᱮᱱᱟᱜ ᱫᱚᱠᱠᱷᱤᱱ ᱥᱮᱱ ᱨᱮ, ᱚᱱᱟ ᱵᱷᱩᱢᱚᱫᱽᱫᱷᱚ ᱥᱟᱜᱚᱨ ᱡᱟᱦᱟᱸ ᱠᱟᱱᱟ, ᱟᱵᱚᱣᱟᱜ ᱡᱟᱦᱟᱸ ᱥᱟᱥᱟᱝ ᱵᱮᱰᱟ, ᱠᱷᱚᱡᱽ ᱠᱟᱢᱟᱨ, ᱚᱱᱟ ᱠᱚᱫᱚ ᱛᱷᱩᱛᱤ ᱠᱚᱨᱮ ᱵᱚᱱ ᱵᱟᱰᱟᱭᱟ ᱡᱮ ᱚᱸᱰᱮ ᱜᱮ ᱠᱟᱱ ᱛᱟᱦᱮᱸᱫ᱾ ᱛᱚ ᱳᱭᱛᱤᱦᱟᱥᱤᱠ ᱠᱚᱦᱚᱸ ᱠᱚ ᱞᱟᱹᱭᱫᱟ, ᱯᱨᱚᱛᱱᱚᱛᱚᱛᱛᱚᱵᱤᱫ ᱠᱚᱦᱚᱸ ᱠᱚ ᱞᱟᱹᱭᱫᱟ ᱡᱮ ᱟᱵᱚ ᱢᱤᱫ ᱚᱠᱛᱚ ᱛᱮᱦᱮᱧ ᱠᱷᱚᱱᱟᱜ 60,000 ᱵᱚᱪᱷᱚᱨ ᱢᱟᱲᱟᱝ ᱟᱵᱚᱨᱤᱱ ᱦᱟᱯᱲᱟᱢ ᱠᱚ ᱚᱸᱰᱮ ᱠᱷᱚᱱ ᱜᱮ ᱛᱟᱲᱟᱢ ᱠᱟᱛᱮ ᱱᱚᱰᱮ ᱠᱚ ᱦᱮᱡ ᱞᱮᱱ ᱛᱟᱦᱮᱸᱫ, ᱱᱚᱣᱟ ᱵᱷᱟᱨᱚᱛ ᱫᱤᱥᱚᱢ ᱨᱮ᱾ ᱮᱵᱚᱝ ᱱᱩᱠᱩ ᱡᱟᱦᱟᱸᱭ ᱠᱟᱱᱟ ᱠᱚ, ᱱᱩᱠᱩ ᱱᱚᱣᱟ ᱡᱟᱦᱟᱸ ᱱᱟᱹᱭ ᱵᱚᱞᱚᱱ ᱠᱟᱱᱟ, ᱚᱸᱰᱮ ᱫᱚ 60,000, ᱮᱠᱚᱠ ᱫᱚᱥᱚᱠ ᱥᱚᱛᱚᱠ ᱦᱟᱡᱟᱨ ᱚᱡᱩᱛ, 60,000, ᱟᱨᱦᱚᱸ ᱱᱚᱣᱟ ᱟᱹᱰᱤ ᱢᱟᱲᱟᱝ ᱠᱷᱚᱱ ᱱᱚᱣᱟ ᱞᱤᱸᱜᱤᱱ ᱠᱟᱱᱟ, ᱚᱱᱟ ᱠᱟᱛᱷᱟᱧ ᱞᱟᱹᱭᱫᱟ ᱠᱟᱹᱴᱤᱡ ᱯᱚᱨᱮ᱾ ᱛᱚ ᱱᱚᱜᱼᱚ ᱱᱟ ᱡᱟᱦᱟᱸ 60,000 ᱵᱚᱪᱷᱚᱨ ᱠᱷᱚᱱ ᱱᱚᱣᱟ ᱱᱟᱹᱭ ᱞᱤᱸᱜᱤᱱ ᱠᱟᱱᱟ, ᱢᱤᱫᱴᱤᱱ ᱥᱚᱥᱱᱚᱜ ᱞᱤᱸᱜᱤᱱ ᱠᱟᱱᱟ, ᱟᱵᱚ ᱡᱟᱦᱟᱸ ᱥᱚᱥᱱᱚᱜ ᱵᱚᱱ ᱛᱮᱭᱟᱨ ᱟᱠᱟᱫᱟ, ᱚᱸᱰᱮ ᱦᱚᱴᱟᱛ ᱠᱚᱨᱮ ᱡᱤᱥᱩᱣᱟᱜ ᱡᱟᱱᱟᱢ 1500 ᱵᱚᱪᱷᱚᱨ ᱢᱟᱲᱟᱝ ᱠᱤᱪᱷᱩ ᱵᱷᱮᱰᱟ ᱜᱩᱯᱤ ᱢᱟᱹᱱᱢᱤ ᱱᱚᱣᱟ ᱵᱷᱟᱨᱚᱛ ᱫᱤᱥᱚᱢ ᱛᱮᱠᱚ ᱵᱚᱞᱚᱱ ᱠᱟᱱᱟ᱾ ᱱᱚᱝᱠᱟᱛᱮ ᱱᱚᱣᱟ ᱞᱤᱸᱜᱤ ᱢᱮᱥᱟᱭᱮᱱᱟ ᱠᱚ ᱟᱵᱚ ᱥᱟᱞᱟᱜ᱾ ᱢᱟᱱᱮ ᱛᱮᱦᱮᱧ ᱡᱩᱫᱤ ᱵᱚᱱ ᱢᱮᱱᱟ ᱡᱮ ᱛᱮᱦᱮᱧ ᱦᱩᱭᱩᱜ ᱠᱟᱱᱟ 2025 ᱥᱟᱞ ᱟᱨ ᱚᱱᱛᱮ 1500 ᱥᱟᱞ, ᱦᱮᱸ? 4000 ᱵᱚᱪᱷᱚᱨ, ᱢᱟᱱᱮ 4000 ᱵᱚᱪᱷᱚᱨ ᱢᱟᱲᱟᱝ ᱡᱟᱦᱟᱸᱭ ᱠᱚ ᱦᱮᱡ ᱟᱠᱟᱱᱟ, 4000 ᱥᱮᱨᱢᱟ ᱞᱟᱦᱟ ᱡᱟᱦᱟᱸᱭ ᱠᱚ ᱦᱮᱡ ᱟᱠᱟᱱᱟ, ᱩᱱᱠᱩ ᱛᱮᱦᱮᱧ ᱵᱷᱟᱨᱚᱛ ᱫᱤᱥᱚᱢ ᱨᱮ ᱡᱟᱹᱛ ᱨᱮᱱᱟᱜ ᱩᱯᱨᱩᱢ ᱠᱚ ᱧᱟᱢ ᱠᱮᱫᱟ᱾ ᱢᱮᱱᱠᱷᱟᱱ ᱟᱵᱚ ᱛᱮᱦᱮᱧ ᱡᱟᱦᱟᱸ ᱨᱮᱠᱚ ᱞᱟᱹᱭᱫᱟ 60,000 ᱵᱚᱪᱷᱚᱨ ᱠᱷᱚᱱ ᱱᱚᱣᱟ ᱵᱷᱟᱨᱚᱛ ᱫᱤᱥᱚᱢ ᱨᱮ ᱟᱵᱚᱣᱟᱜ ᱥᱚᱥᱱᱚᱜ ᱢᱮᱱᱟᱜ ᱛᱟᱵᱚᱱᱟ, ᱛᱟᱦᱞᱮ ᱟᱵᱚ ᱛᱮᱦᱮᱧ ᱪᱤᱞᱤ ᱠᱚ ᱢᱮᱛᱟᱜ ᱵᱚᱱᱟ? ᱩᱯᱚᱡᱟᱹᱛᱤ᱾ ᱵᱷᱟᱨᱚᱛ ᱨᱮᱱᱟᱜ ᱥᱚᱝᱵᱤᱫᱷᱟᱱᱮ ᱞᱟᱹᱭ ᱠᱮᱫᱟ ᱡᱮ ᱟᱯᱮ ᱫᱚ ᱩᱯᱚᱡᱟᱹᱛᱤ ᱠᱟᱱᱟ ᱯᱮ᱾ ᱢᱮᱱᱠᱷᱟᱱ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱡᱚᱠᱷᱚᱱ ᱚᱞᱚᱜ ᱠᱟᱱ ᱛᱟᱦᱮᱸᱫ, ᱚᱞ ᱯᱩᱨᱟᱹᱣᱮᱱᱟ ᱵᱷᱟᱨᱚᱛ ᱨᱮᱱᱟᱜ ᱥᱚᱝᱵᱤᱫᱷᱟᱱ, ᱚᱱᱟ ᱯᱚᱨᱮ ᱢᱤᱫᱴᱮᱱ ᱰᱤᱵᱮᱴ ᱦᱩᱭ ᱞᱮᱱᱟ, ᱥᱚᱝᱵᱤᱫᱷᱟᱱ ᱨᱮᱱᱟᱜ ᱵᱤᱛᱚᱨᱠᱚ ᱥᱚᱵᱷᱟ᱾ ᱚᱱᱟ ᱵᱤᱛᱚᱨᱠᱚ ᱥᱚᱵᱷᱟ ᱨᱮ ᱟᱵᱚᱭᱤᱡ ᱡᱟᱦᱟᱸᱭ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ, ᱡᱟᱦᱟᱸᱭ ᱫᱚ ᱵᱷᱟᱨᱚᱛᱤᱭᱚ ᱦᱚᱠᱤ ᱴᱤᱢ ᱨᱤᱱᱤᱡ ᱠᱮᱯᱴᱮᱱᱮ ᱛᱟᱦᱮᱸ ᱠᱟᱱᱟ᱾ 1928 ᱥᱟᱞ ᱨᱮᱱᱟᱜ ᱚᱞᱤᱢᱯᱤᱠ ᱠᱷᱚᱱ ᱟᱭᱟᱜ ᱠᱮᱯᱴᱮᱱᱥᱤ ᱛᱮ ᱵᱷᱟᱨᱚᱛ ᱥᱚᱱᱟ ᱠᱚ ᱧᱟᱢ ᱞᱮᱫ ᱛᱟᱦᱮᱸᱫ ᱦᱚᱠᱤ ᱨᱮ᱾ ᱦᱚᱠᱤ ᱨᱮ ᱱᱤᱛ ᱯᱚᱨᱡᱚᱱᱛᱚ ᱵᱷᱟᱨᱚᱛ ᱥᱟᱛᱴᱤ ᱥᱚᱱᱟ ᱠᱚ ᱧᱟᱢ ᱟᱠᱟᱫᱟ, ᱚᱱᱟ ᱵᱷᱤᱛᱤᱨ ᱨᱮ ᱢᱤᱫ ᱫᱷᱟᱣ ᱫᱚᱭ ᱧᱟᱢ ᱞᱮᱫᱟ ᱡᱚᱭᱯᱟᱞ ᱥᱤᱝ ᱢᱩᱱᱰᱟ ᱠᱮᱯᱴᱮᱱᱥᱤ ᱛᱮ᱾ ᱩᱱᱤ ᱡᱚᱭᱯᱟᱞ ᱥᱤᱝ ᱢᱩᱱᱰᱟ ᱡᱚᱠᱷᱚᱱ ᱥᱚᱝᱵᱤᱫᱷᱟᱱ ᱨᱮᱱᱟᱜ ᱵᱤᱛᱚᱨᱠᱚ ᱥᱚᱵᱷᱟ ᱨᱮ ᱞᱟᱹᱭᱫᱟᱭ ᱡᱮ ᱟᱞᱮ ᱱᱚᱣᱟ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱦᱚᱲ ᱠᱟᱱᱟᱞᱮ, ᱛᱟᱦᱞᱮ ᱟᱞᱮᱭᱟᱜ ᱴᱷᱟᱶ ᱫᱚ ᱚᱠᱟᱭᱮᱱ ᱛᱟᱞᱮᱭᱟ? ᱟᱞᱮ ᱞᱟᱹᱜᱤᱫ ᱛᱮ ᱥᱮᱱᱴᱨᱟᱞ ᱤᱱᱰᱤᱭᱟ ᱨᱮ ᱢᱤᱫᱴᱮᱱ ᱵᱷᱮᱜᱟᱨ ᱴᱷᱟᱶ ᱫᱚᱨᱠᱟᱨ ᱛᱟᱞᱮ, ᱢᱟᱱᱮ ᱟᱹᱫᱤᱢ ᱠᱚᱣᱟᱜ ᱢᱤᱫᱴᱮᱱ ᱵᱷᱮᱜᱟᱨ ᱫᱤᱥᱚᱢ ᱫᱚᱨᱠᱟᱨ ᱛᱟᱞᱮ᱾ ᱩᱱ ᱚᱠᱛᱚ ᱠᱤᱱᱛᱩ ᱵᱷᱟᱨᱚᱛ ᱫᱤᱥᱚᱢ ᱨᱮᱱ ᱡᱟᱦᱟᱸᱭ ᱠᱚᱠᱚ ᱛᱟᱦᱮᱸ ᱠᱟᱱᱟ, ᱪᱟᱦᱮ ᱩᱱᱤ ᱫᱚ ᱡᱟᱦᱟᱸᱭ ᱟᱢᱵᱮᱫᱠᱚᱨ ᱜᱮ ᱛᱟᱦᱮᱸ ᱦᱚᱪᱚᱱᱮ ᱥᱮ, ᱩᱱᱠᱩ ᱦᱚᱸ ᱠᱤᱱᱛᱩ ᱚᱠᱚᱭ ᱦᱚᱸ ᱱᱚᱣᱟ ᱰᱤᱢᱟᱱᱰ ᱵᱟᱠᱚ ᱵᱟᱛᱟᱣ ᱟᱠᱟᱫᱟ᱾ ᱠᱟᱨᱚᱱ ᱚᱱᱟ ᱥᱚᱵᱷᱟ ᱨᱮᱫᱚ ᱰᱟᱠᱛᱟᱨ ᱵᱤ ᱟᱨ ᱟᱢᱵᱮᱫᱠᱚᱨ ᱦᱚᱸᱭ ᱛᱟᱦᱮᱸ ᱠᱟᱱ ᱛᱟᱦᱮᱸᱫ᱾ ᱛᱟᱦᱞᱮ ᱡᱟᱦᱟᱸᱭ ᱦᱚᱲ ᱱᱚᱰᱮ ᱠᱚ ᱵᱚᱞᱚᱭᱮᱱᱟ 4000 ᱵᱚᱪᱷᱚᱨ ᱢᱟᱲᱟᱝ ᱛᱮᱦᱮᱧ ᱠᱷᱚᱱ, ᱩᱱᱠᱩ ᱡᱟᱹᱛ ᱨᱮᱱᱟᱜ ᱩᱯᱨᱩᱢ ᱠᱚ ᱧᱟᱢ ᱠᱮᱫᱟ᱾ ᱟᱨ ᱡᱟᱦᱟᱸᱭ ᱟᱵᱚ ᱦᱟᱱᱮ ᱦᱟᱡᱟᱨ ᱦᱟᱡᱟᱨ ᱵᱚᱪᱷᱚᱨ ᱠᱷᱚᱱ, ᱮᱵᱚᱝ ᱥᱩᱫᱷᱩ ᱱᱚᱣᱟ ᱫᱚ 60,000 ᱵᱚᱪᱷᱚᱨ ᱫᱚ ᱵᱟᱝ, ᱤᱧ ᱟᱨ ᱠᱟᱹᱴᱤᱡ ᱱᱟᱜᱟᱢᱤᱧ ᱞᱟᱹᱭᱫᱟ ᱛᱮᱦᱮᱧ᱾ ᱵᱷᱟᱨᱚᱛ ᱫᱤᱥᱚᱢ ᱨᱮᱱᱟᱜ ᱢᱚᱫᱽᱫᱷᱚ ᱯᱨᱚᱫᱮᱥ ᱢᱤᱫᱴᱤᱡ ᱨᱟᱡᱽᱡᱚ ᱠᱟᱱᱟ, ᱚᱸᱰᱮ ᱢᱤᱫᱴᱮᱱ ᱜᱩᱦᱟ ᱢᱮᱱᱟᱜᱼᱟ᱾ ᱥᱟᱱᱛᱟᱲ ᱛᱮ ᱜᱩᱦᱟ ᱪᱮᱫ ᱵᱚᱱ ᱢᱮᱛᱟᱜᱼᱟ ᱢᱮᱱᱫᱚ? ᱰᱷᱚᱰᱚᱨ, ᱵᱩᱨᱩ ᱰᱷᱚᱰᱚᱨ᱾ ᱚᱱᱟ ᱡᱟᱦᱟᱸ ᱵᱩᱨᱩ ᱰᱷᱚᱰᱚᱨ ᱠᱟᱱᱟ, ᱚᱱᱟ ᱵᱩᱨᱩ ᱰᱷᱚᱰᱚᱨ ᱨᱮᱠᱚ ᱧᱮᱞ ᱮᱫᱟ ᱡᱮ ᱟᱹᱰᱤᱜᱟᱱ ᱪᱤᱛᱟᱹᱨ ᱟᱸᱠᱟᱣ ᱢᱮᱱᱟᱜᱼᱟ᱾ ᱚᱠᱟ ᱨᱮᱫᱚ ᱠᱚ ᱥᱮᱸᱫᱽᱨᱟ ᱨᱮᱱᱟᱜ ᱪᱤᱛᱟᱹᱨ, ᱚᱠᱟ ᱨᱮᱫᱚ ᱵᱤᱵᱷᱤᱱᱱᱚ ᱡᱤᱵᱽᱼᱡᱤᱭᱟᱹᱞᱤ ᱠᱚᱣᱟᱜ ᱪᱤᱛᱟᱹᱨ᱾ ᱡᱟᱦᱟᱸ ᱠᱷᱟᱹᱛᱤᱨ ᱛᱮ ᱤᱧᱟᱹᱜ ᱱᱚᱣᱟ ᱠᱟᱛᱷᱟ ᱢᱮᱱ ᱛᱮᱱᱟᱜ ᱠᱟᱱᱟ ᱡᱮ ᱚᱱᱟ ᱡᱟᱦᱟᱸ ᱢᱤᱫᱴᱮᱱ ᱪᱤᱛᱟᱹᱨ, ᱚᱱᱟ ᱡᱟᱦᱟᱸ ᱪᱤᱛᱟᱹᱨ ᱠᱚ ᱢᱮᱱᱟᱜᱼᱟ ᱡᱮ ᱱᱚᱝᱠᱟ ᱥᱮᱸᱫᱽᱨᱟ ᱟᱜᱼᱥᱟᱨ ᱠᱚ ᱥᱟᱵ ᱟᱠᱟᱫᱟ ᱠᱤᱪᱷᱩ ᱦᱚᱲ, ᱟᱨ ᱩᱱᱠᱩ ᱥᱟᱞᱟᱜ ᱛᱮ ᱥᱮᱛᱟ ᱢᱮᱱᱟᱜ ᱠᱚᱣᱟ᱾ ᱢᱟᱱᱮ ᱥᱮᱸᱫᱽᱨᱟ ᱠᱚ ᱪᱟᱞᱟᱜ ᱠᱟᱱᱟ, ᱩᱱᱠᱩ ᱥᱟᱞᱟᱜ ᱥᱮᱛᱟ ᱢᱮᱱᱟᱜ ᱠᱚᱣᱟ᱾ ᱛᱟᱦᱞᱮ ᱦᱚᱸᱜᱼᱚᱱᱟ ᱡᱟᱦᱟᱸ ᱵᱤᱥᱚᱭ, ᱱᱤᱛ ᱫᱷᱟᱹᱵᱤᱡ ᱛᱮ ᱵᱷᱟᱨᱚᱛ ᱫᱤᱥᱚᱢ ᱨᱮ ᱡᱟᱦᱟᱸᱭ ᱢᱟᱹᱱᱢᱤ ᱠᱤ ᱥᱮᱛᱟ ᱠᱚ ᱟᱹᱥᱩᱞ ᱠᱚᱣᱟ? ᱢᱟᱱᱮ ᱟᱵᱚ ᱞᱮᱠᱟ ᱠᱟᱛᱮ ᱥᱮᱸᱫᱽᱨᱟ ᱞᱟᱹᱜᱤᱫ ᱛᱮ, ᱟᱹᱛᱩ ᱧᱮᱞ ᱞᱟᱹᱜᱤᱫ ᱛᱮ? ᱢᱟᱱᱮ ᱱᱚᱣᱟ ᱦᱚᱸᱭ ᱯᱨᱚᱢᱟᱱ ᱫᱟ ᱡᱮ ᱛᱤᱱᱟᱹᱜ ᱢᱟᱲᱟᱝ ᱠᱷᱚᱱ ᱦᱚᱲ ᱠᱚ ᱛᱟᱦᱮᱸ ᱠᱟᱱᱟ᱾ ᱚᱱᱟ ᱫᱚ ᱢᱟᱱᱮ ᱤᱛᱤᱦᱟᱥ ᱞᱮᱠᱟ ᱠᱟᱛᱮ ᱠᱚ ᱞᱟᱹᱭᱟ ᱯᱩᱨᱟᱛᱚᱱ ᱯᱨᱚᱥᱛᱚᱨ ᱡᱩᱜᱽ ᱨᱮᱱᱟᱜ ᱠᱟᱛᱷᱟ, ᱢᱟᱱᱮ ᱞᱟᱠᱷ ᱵᱚᱪᱷᱚᱨ ᱢᱟᱲᱟᱝ ᱨᱮᱱᱟᱜ ᱠᱟᱛᱷᱟ ᱠᱟᱱᱟ ᱱᱚᱣᱟ ᱜᱩᱦᱟ ᱨᱮᱱᱟᱜ ᱡᱟᱦᱟᱸ ᱪᱤᱛᱟᱹᱨ ᱠᱚ ᱠᱟᱱᱟ᱾ ᱢᱟᱱᱮ ᱱᱟᱦᱟᱜ ᱱᱮᱛᱟᱨ ᱫᱚ ᱱᱚᱝᱠᱟ ᱠᱟᱱᱟ ᱡᱮ ᱱᱚᱰᱮ ᱢᱤᱫᱴᱮᱱ ᱡᱩᱫᱤ ᱫᱷᱤᱨᱤ ᱦᱚᱸ ᱧᱟᱢᱚᱜᱼᱟ, ᱚᱱᱟ ᱫᱷᱤᱨᱤ ᱱᱮᱛᱟᱨ ᱮᱢᱚᱱ ᱵᱳᱭᱜᱟᱱᱤᱠ ᱥᱤᱥᱴᱮᱢ ᱮᱦᱚᱵ ᱟᱠᱟᱱᱟ, ᱚᱱᱟ ᱫᱚᱠᱚ ᱞᱟᱹᱭᱟ ᱨᱮᱰᱤᱭᱳ ᱠᱟᱨᱵᱚᱱ ᱯᱨᱚᱡᱩᱠᱛᱤ᱾ ᱚᱱᱟᱛᱮ ᱯᱚᱨᱤᱠᱠᱷᱟ ᱠᱟᱛᱮ ᱠᱚ ᱞᱟᱹᱭ ᱫᱟᱲᱮᱭᱟᱜᱼᱟ ᱡᱮ ᱚᱱᱟ ᱫᱷᱤᱨᱤ ᱨᱮᱱᱟᱜ ᱵᱚᱭᱚᱥ ᱛᱤᱱᱟᱹᱜ ᱠᱟᱱᱟ᱾ ᱚᱱᱟ ᱪᱤᱛᱟᱹᱨ ᱨᱮᱱᱟᱜ ᱡᱟᱦᱟᱸ ᱵᱚᱭᱚᱥ ᱠᱟᱱᱟ, ᱚᱱᱟ ᱪᱤᱛᱟᱹᱨ ᱨᱮᱱᱟᱜ ᱵᱚᱭᱚᱥ ᱠᱚᱫᱚ ᱯᱨᱟᱭ ᱞᱟᱠᱷ ᱵᱚᱪᱷᱚᱨ ᱪᱮᱛᱟᱱ᱾ ᱛᱟᱦᱚᱞᱮ ᱱᱚᱜᱼᱚᱭ ᱡᱮ 60 ᱤᱧ ᱞᱟᱹᱭᱮᱫ ᱛᱟᱦᱮᱸᱫ ᱥᱮ, ᱱᱚᱣᱟ 60 ᱠᱷᱚᱱ ᱦᱚᱸ ᱟᱨᱚ ᱢᱟᱨᱮ ᱜᱮᱭᱟ ᱟᱵᱚᱣᱟᱜ ᱱᱚᱣᱟ ᱵᱷᱟᱨᱚᱛ ᱫᱤᱥᱚᱢ ᱨᱮᱱᱟᱜ ᱟᱵᱚ ᱛᱟᱦᱮᱸ ᱨᱮᱱᱟᱜ ᱤᱛᱤᱦᱟᱥ ᱥᱮ ᱱᱟᱜᱟᱢ᱾ ᱛᱟᱦᱚᱞᱮ ᱯᱟᱹᱴᱷᱩᱣᱟᱹ ᱜᱟᱶᱛᱟ ᱱᱚᱰᱮ ᱜᱮ ᱞᱟᱹᱭᱫᱟᱭ ᱡᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱡᱟᱦᱟᱸ ᱠᱟᱛᱷᱟ ᱥᱚᱝᱵᱤᱫᱷᱟᱱ ᱥᱚᱵᱷᱟ ᱨᱮ ᱨᱟᱠᱟᱵ ᱞᱮᱫ ᱛᱟᱦᱮᱸᱫ ᱮ, ᱡᱮ ᱟᱞᱮ ᱫᱚ ᱟᱞᱟᱜᱽ ᱫᱤᱥᱚᱢ ᱫᱚᱨᱠᱟᱨ ᱛᱟᱞᱮ, ᱚᱱᱟ ᱫᱚ ᱠᱤᱱᱛᱩ ᱟᱹᱣᱨᱤ ᱵᱚᱱ ᱧᱟᱢᱟ᱾ ᱢᱤᱫᱴᱮᱱ ᱟᱸᱫᱳᱲ ᱛᱮᱭᱟᱨ ᱞᱮᱱᱟ, ᱢᱮᱱᱠᱷᱟᱱ ᱚᱱᱟ ᱟᱸᱫᱳᱲ ᱫᱚ ᱢᱤᱫᱴᱮᱱ ᱥᱴᱮᱴ ᱨᱮ ᱢᱤᱫᱴᱮᱱ ᱨᱟᱡᱽᱡᱚ ᱵᱚᱱ ᱧᱟᱢ ᱠᱮᱫᱟ, ᱪᱟᱵᱟᱭᱮᱱᱟ᱾ ᱡᱟᱭᱦᱳᱠ, ᱱᱚᱣᱟ ᱠᱟᱛᱷᱟ ᱠᱚᱦᱚᱸ ᱟᱹᱰᱤ ᱜᱟᱹᱦᱤᱨ ᱛᱮ ᱛᱷᱩᱛᱤᱜᱼᱟ, ᱢᱮᱱᱠᱷᱟᱱ ᱱᱚᱰᱮ ᱫᱚ ᱟᱫᱚ ᱩᱱᱟᱹᱜ ᱡᱟᱹᱥᱛᱤ ᱫᱚ ᱵᱟᱹᱧ ᱞᱟᱹᱭᱫᱟ᱾ ᱴᱷᱤᱠ ᱚᱱᱟ ᱡᱟᱭᱜᱟ ᱠᱷᱚᱱ ᱜᱮ, ᱡᱮᱦᱮᱛᱩ ᱟᱵᱚᱣᱟᱜ ᱱᱚᱰᱮ ᱠᱚ ᱞᱟᱹᱭᱫᱟ ᱡᱮ ᱢᱤᱫᱴᱮᱱ ᱡᱟᱹᱛᱟᱜ ᱡᱩᱫᱤ ᱯᱚᱱᱭᱟ ᱫᱩᱨᱤᱵᱽ ᱛᱟᱦᱮᱱ ᱛᱟᱭᱟ, ᱛᱟᱦᱚᱞᱮ ᱩᱱᱤ ᱢᱤᱫᱴᱮᱱ ᱡᱟᱹᱛ ᱨᱮᱱᱟᱜ ᱢᱟᱹᱱᱮ ᱧᱟᱢ ᱫᱟᱲᱮᱭᱟᱜᱼᱟ᱾ ᱢᱟᱱᱮ ᱡᱟᱦᱟᱸᱭᱟᱜ ᱵᱷᱮᱜᱟᱨ ᱟᱹᱱ ᱟᱹᱨᱤ ᱛᱟᱦᱮᱱ ᱛᱟᱭᱟ, ᱯᱟᱹᱨᱥᱤ ᱛᱟᱦᱮᱱ ᱛᱟᱭᱟ, ᱞᱟᱠᱪᱟᱨ ᱛᱟᱦᱮᱱ ᱛᱟᱭᱟ ᱟᱨ ᱫᱷᱚᱨᱚᱢ ᱛᱟᱦᱮᱱ ᱛᱟᱭᱟ᱾ ᱛᱟᱦᱚᱞᱮ ᱱᱚᱣᱟ ᱠᱚ ᱛᱷᱩᱛᱤ ᱠᱟᱱᱟ ᱱᱤᱥᱪᱚᱭ, ᱟᱫᱚ ᱰᱤᱴᱮᱞᱥ ᱫᱚ ᱵᱟᱹᱧ ᱞᱟᱹᱭᱫᱟ᱾ ᱛᱟᱦᱚᱞᱮ ᱟᱵᱚᱣᱟᱜ ᱱᱚᱣᱟ ᱠᱚ ᱛᱟᱦᱮᱱ ᱛᱩᱞᱩᱡ ᱨᱮᱦᱚᱸ ᱛᱮᱦᱮᱧ ᱟᱵᱚ ᱡᱟᱹᱛ ᱨᱮᱱᱟᱜ ᱩᱯᱨᱩᱢ ᱵᱟᱵᱚᱱ ᱧᱟᱢ ᱟᱠᱟᱫᱟ᱾ ᱚᱱᱟ ᱠᱷᱟᱹᱛᱤᱨ ᱛᱮᱜᱮ ᱯᱟᱹᱴᱷᱩᱣᱟᱹ ᱜᱟᱶᱛᱟᱭ ᱢᱚᱱᱮ ᱠᱟᱫᱟ ᱡᱮ ᱛᱮᱦᱮᱧ ᱫᱷᱟᱹᱨᱛᱤ ᱯᱩᱨᱤ ᱨᱮᱱᱟᱜ ᱡᱟᱦᱟᱸ ᱡᱟᱦᱟᱸ ᱡᱟᱹᱛ ᱠᱚ ᱢᱤᱫᱴᱤᱱ ᱨᱟᱱᱤᱝ ᱴᱨᱮᱠ ᱨᱮᱠᱚ ᱛᱤᱸᱜᱩ ᱟᱠᱟᱱᱟ, ᱦᱮᱯᱨᱟᱣ ᱨᱮᱱᱟᱜ ᱟᱠᱷᱲᱟ ᱨᱮᱠᱚ ᱛᱤᱸᱜᱩ ᱟᱠᱟᱱᱟ, ᱡᱤᱛᱠᱟᱹᱨᱚᱜ ᱟᱥᱛᱮ, ᱡᱮ ᱡᱤᱛᱠᱟᱹᱨ ᱦᱩᱭᱩᱜᱼᱟ ᱚᱱᱟ ᱦᱮᱯᱨᱟᱣ ᱨᱮ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱭ ᱢᱚᱱᱮᱭᱟ ᱡᱮ ᱥᱟᱱᱛᱟᱲ ᱡᱟᱹᱛ ᱦᱚᱸ ᱚᱱᱟ ᱨᱟᱱᱤᱝ ᱴᱨᱮᱠ ᱨᱮ ᱛᱤᱸᱜᱩ ᱟᱠᱟᱱᱟᱭ, ᱚᱱᱟ ᱡᱟᱹᱛ ᱞᱮᱠᱟᱛᱮ ᱢᱤᱫᱴᱮᱱ ᱡᱤᱛᱠᱟᱹᱨᱚᱜ ᱡᱟᱭᱜᱟ ᱨᱮ᱾ ᱴᱷᱤᱠ ᱚᱱᱮ ᱚᱱᱟ ᱡᱟᱭᱜᱟ ᱠᱷᱚᱱ ᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱚᱥ ᱫᱚ ᱦᱩᱭᱩᱜ ᱠᱟᱱᱟ ᱡᱮ ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ᱾ ᱱᱚᱰᱮ ᱠᱩᱠᱞᱤ ᱦᱮᱡ ᱫᱟᱲᱮᱭᱟᱜᱼᱟ ᱟᱹᱰᱤ ᱠᱤᱪᱷᱩ, ᱡᱮ ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ ᱞᱮᱠᱷᱟᱱ ᱪᱮᱫ ᱠᱚ ᱦᱩᱭᱩᱜᱼᱟ? ᱚᱱᱟ ᱟᱹᱰᱤ ᱠᱤᱪᱷᱩ ᱠᱟᱛᱷᱟ ᱢᱮᱱᱟᱜᱼᱟ, ᱚᱠᱛᱚ ᱟᱹᱰᱤ ᱯᱚᱞᱚᱢ ᱟᱠᱟᱱᱟ, ᱚᱱᱛᱮ ᱵᱟᱹᱧ ᱪᱟᱞᱟᱜ ᱠᱟᱱᱟ᱾ ᱛᱚᱵᱮ ᱟᱵᱚ ᱱᱚᱣᱟ ᱫᱤᱥᱚᱢ ᱨᱮᱱ ᱟᱹᱫ ᱵᱩᱱᱤᱭᱟᱹᱫ ᱦᱚᱲ ᱠᱟᱛᱮ ᱨᱮᱦᱚᱸ ᱡᱮ ᱩᱯᱚᱡᱟᱹᱛᱤ ᱠᱟᱱᱟ ᱵᱚᱱ, ᱛᱚᱯᱚᱥᱤᱞᱤ ᱩᱯᱚᱡᱟᱹᱛᱤ ᱥᱮ ᱥᱤᱰᱩᱞ ᱴᱨᱟᱭᱤᱵᱽ ᱞᱮᱠᱟᱛᱮ ᱠᱚ ᱩᱪᱷᱟᱹᱱ ᱟᱠᱟᱫ ᱵᱚᱱᱟ ᱵᱷᱟᱨᱚᱛ ᱨᱮᱱᱟᱜ ᱥᱚᱝᱵᱤᱫᱷᱟᱱ ᱨᱮ, ᱱᱚᱣᱟ ᱫᱚ ᱟᱵᱚ ᱫᱚ ᱵᱟᱵᱚᱱ ᱵᱟᱛᱟᱣᱟ᱾ ᱟᱵᱚ ᱫᱚ ᱤᱱᱰᱤᱡᱮᱱᱟᱥ ᱰᱤᱢᱟᱱᱰ ᱵᱚᱱ ᱫᱚᱦᱚᱭᱟ, ᱢᱟᱱᱮ ᱟᱹᱫᱤᱵᱟᱹᱥᱤ ᱨᱮᱱᱟᱜ ᱰᱤᱢᱟᱱᱰ ᱵᱚᱱ ᱫᱚᱦᱚᱭᱟ, ᱡᱟᱛᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱦᱚᱠ ᱦᱤᱛ ᱨᱮ ᱡᱮ ᱟᱹᱫᱤᱵᱟᱹᱥᱤ ᱠᱟᱛᱷᱟᱴᱟᱜ ᱚᱞᱚᱜ ᱢᱟ᱾ ᱱᱚᱣᱟ ᱫᱚ ᱯᱟᱹᱴᱷᱩᱣᱟᱹ ᱜᱟᱶᱛᱟ ᱡᱮ ᱦᱤᱞᱳᱜ ᱠᱷᱚᱱ 1997 ᱥᱟᱞ ᱨᱮ ᱨᱟᱡᱽ ᱠᱚᱞᱮᱡᱽ ᱨᱮ ᱛᱷᱟᱯᱚᱱ ᱠᱷᱚᱱ ᱜᱮ ᱱᱚᱣᱟ ᱫᱚ ᱰᱤᱢᱟᱱᱰ ᱠᱟᱱ ᱛᱟᱭᱟ ᱡᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱟᱹᱫᱤᱵᱟᱹᱥᱤ ᱟᱹᱲᱟᱹ ᱥᱮᱞᱮᱫᱚᱜ ᱢᱟ᱾ ᱠᱟᱨᱚᱱ ᱡᱟᱦᱟᱸ ᱨᱟᱥᱴᱨᱚᱯᱩᱧᱡᱚ ᱤᱭᱩᱱᱟᱭᱴᱮᱰ ᱱᱮᱥᱚᱱᱥ ᱚᱯᱷ ᱚᱨᱜᱟᱱᱟᱭᱡᱮᱥᱚᱱ ᱥᱮ ᱢᱚᱱᱮᱭᱟ ᱡᱮ ᱵᱷᱟᱨᱚᱛ ᱫᱤᱥᱚᱢ ᱨᱮᱫᱚ ᱠᱳᱱᱳ ᱟᱹᱫᱤᱵᱟᱹᱥᱤ ᱵᱟᱹᱱᱩᱜ ᱠᱚᱣᱟ᱾ ᱪᱮᱫᱟᱜ? ᱠᱟᱨᱚᱱ ᱵᱷᱟᱨᱚᱛ ᱫᱤᱥᱚᱢ ᱨᱤᱱᱤᱡ ᱥᱚᱨᱠᱟᱨ ᱞᱟᱹᱭ ᱠᱟᱫᱟᱭ ᱤᱭᱩᱮᱱᱳ ᱴᱷᱮᱱ, ᱨᱟᱥᱴᱨᱚᱯᱩᱧᱡᱚ ᱴᱷᱮᱱ, ᱡᱮ ᱤᱧᱟᱹᱜ ᱫᱤᱥᱚᱢ ᱨᱮᱫᱚ ᱟᱹᱫᱤᱵᱟᱹᱥᱤ ᱵᱟᱹᱱᱩᱜ ᱠᱚᱣᱟ᱾ ᱟᱫᱚ ᱡᱟᱭᱦᱳᱠ, ᱟᱫᱚ ᱱᱤᱛᱚᱜ ᱡᱟᱦᱟᱸ ᱡᱚᱥ ᱯᱟᱹᱴᱷᱩᱣᱟᱹ ᱜᱟᱶᱛᱟ ᱡᱟᱹᱛ ᱞᱮᱠᱟ ᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ, ᱱᱚᱣᱟ ᱟᱹᱭᱫᱟᱹᱨ ᱧᱟᱢ ᱞᱟᱹᱜᱤᱫ ᱛᱮ ᱯᱟᱹᱴᱷᱩᱣᱟᱹ ᱜᱟᱶᱛᱟ ᱯᱚᱱᱭᱟ ᱜᱟᱶᱛᱟ ᱨᱮᱱᱟᱜ ᱠᱟᱛᱷᱟᱭ ᱢᱮᱱ ᱮᱫᱟ ᱡᱮ ᱱᱚᱣᱟ ᱯᱚᱱᱭᱟ ᱜᱟᱶᱛᱟ ᱡᱩᱫᱤ ᱢᱤᱫ ᱠᱟᱛᱮ, ᱢᱟᱱᱮ ᱢᱤᱫ ᱥᱮᱱ ᱠᱚᱭᱚᱜ ᱠᱟᱛᱮ, ᱢᱤᱫᱴᱮᱱ ᱴᱟᱨᱜᱮᱴ ᱨᱮ ᱠᱚᱭᱚᱜ ᱠᱟᱛᱮ ᱡᱩᱫᱤ ᱠᱚ ᱞᱟᱦᱟᱜᱼᱟ, ᱛᱟᱲᱟᱢᱟᱠᱚ, ᱛᱟᱦᱚᱞᱮ ᱠᱷᱟᱱ ᱜᱮ ᱠᱤᱱᱛᱩ ᱡᱤᱛᱠᱟᱹᱨ ᱫᱚ ᱦᱤᱡᱩᱜᱼᱟ᱾ ᱥᱟᱹᱨᱤ ᱡᱤᱛᱠᱟᱹᱨ ᱫᱚ ᱩᱱ ᱟᱱᱟ ᱦᱤᱡᱩᱜᱼᱟ᱾ ᱟᱨ ᱥᱟᱹᱨᱤ ᱞᱟᱹᱲᱦᱟᱹᱭ, ᱢᱟᱱᱮ ᱢᱤᱫ ᱠᱟᱛᱷᱟ ᱛᱮ ᱞᱟᱹᱭ ᱜᱟᱱᱚᱜᱼᱟ, ᱯᱟᱹᱴᱷᱩᱣᱟᱹ ᱜᱟᱶᱛᱟ ᱫᱚ ᱠᱤᱱᱛᱩ ᱢᱤᱫᱴᱮᱱ ᱨᱮᱵᱷᱩᱞᱩᱥᱚᱱ ᱨᱮᱱᱟᱜ ᱠᱟᱛᱷᱟᱭ ᱞᱟᱹᱭᱟ᱾ ᱨᱮᱵᱷᱩᱞᱩᱥᱚᱱ ᱫᱚ ᱢᱟᱱᱮ ᱵᱤᱯᱞᱚᱵ ᱨᱮᱱᱟᱜ ᱠᱟᱛᱷᱟᱭ ᱞᱟᱹᱭᱟ᱾ ᱵᱤᱯᱞᱚᱵ ᱫᱚ ᱪᱮᱫ ᱠᱟᱱᱟ? ᱵᱤᱯᱞᱚᱵ ᱫᱚ ᱢᱤᱫᱴᱮᱱ ᱯᱚᱨᱤᱵᱚᱨᱛᱚᱱᱮ ᱟᱹᱜᱩᱭᱟ᱾ ᱛᱮᱦᱮᱧ ᱚᱸᱰᱮ ᱠᱚ ᱫᱟᱞ ᱠᱟᱫᱮᱭᱟ ᱡᱟᱦᱟᱸᱭ, ᱚᱸᱰᱮ ᱵᱚᱱ ᱪᱟᱞᱟᱣᱮᱱᱟ, ᱟᱱᱫᱳᱞᱚᱱ ᱠᱮᱫᱟ ᱵᱚᱱ, ᱥᱟᱢᱚᱭᱤᱠ ᱠᱤᱪᱷᱩ ᱵᱤᱫᱽᱨᱳᱦᱚ ᱵᱚᱱ ᱠᱚᱨᱟᱣ ᱠᱮᱫᱟ, ᱢᱮᱱᱠᱷᱟᱱ ᱚᱱᱟ ᱫᱚ ᱦᱚᱭᱛᱳ ᱯᱚᱨᱤᱵᱚᱨᱛᱚᱱ ᱵᱟᱝ ᱦᱚᱸᱭ ᱟᱹᱜᱩ ᱫᱟᱲᱮᱭᱟᱜᱼᱟ᱾ ᱢᱮᱱᱠᱷᱟᱱ ᱢᱤᱫᱴᱮᱱ ᱵᱤᱯᱞᱚᱵ ᱫᱚ ᱯᱚᱨᱤᱵᱚᱨᱛᱚᱱᱮ ᱟᱹᱜᱩᱭᱟ, ᱚᱱᱟ ᱜᱮ ᱠᱟᱱᱟ ᱵᱤᱯᱞᱚᱵ᱾ ᱯᱟᱹᱴᱷᱩᱣᱟᱹ ᱜᱟᱶᱛᱟ ᱠᱤᱱᱛᱩ ᱚᱱᱟᱛᱮ ᱚᱱᱟ ᱵᱤᱯᱞᱚᱵ ᱟᱹᱜᱩ ᱨᱮᱱᱟᱜ, ᱵᱤᱯᱞᱚᱵ ᱛᱮᱭᱟᱨ ᱨᱮᱱᱟᱜ ᱠᱟᱹᱢᱤ ᱦᱚᱨᱟ ᱨᱮ ᱡᱚᱯᱲᱟᱣ ᱢᱮᱱᱟᱭᱟ᱾ ᱚᱱᱟᱛᱮ ᱯᱟᱹᱴᱷᱩᱣᱟᱹ ᱜᱟᱶᱛᱟ ᱫᱚᱭ ᱞᱟᱹᱭᱟ, ᱡᱟᱦᱟᱸ ᱦᱩᱞ, ᱥᱟᱱᱛᱟᱲ ᱵᱤᱫᱽᱨᱳᱦᱚ ᱡᱟᱦᱟᱸ ᱠᱚ ᱞᱟᱹᱭᱟ, ᱯᱟᱹᱴᱷᱩᱣᱟᱹ ᱜᱟᱶᱛᱟ ᱫᱚᱭ ᱞᱟᱹᱭᱟ ᱚᱱᱟ ᱫᱚ ᱢᱤᱫᱴᱮᱱ ᱨᱮᱵᱷᱩᱞᱩᱥᱚᱱ ᱠᱟᱱᱟ᱾ ᱠᱟᱨᱚᱱ ᱦᱩᱞ ᱨᱮᱱᱟᱜ ᱡᱩᱫᱤ ᱱᱟᱜᱟᱢ ᱵᱚᱱ ᱯᱟᱱᱛᱮᱭᱟ, ᱡᱩᱫᱤ ᱵᱚᱱ ᱧᱮᱞᱟ, ᱵᱤᱥᱱᱟᱹᱣ ᱛᱮ ᱡᱩᱫᱤ ᱵᱚᱱ ᱪᱚᱨᱪᱟᱭᱟ, ᱛᱟᱦᱚᱞᱮ ᱚᱱᱟ ᱫᱚ ᱠᱤᱱᱛᱩ ᱵᱤᱯᱞᱚᱵ ᱜᱮ ᱠᱟᱱᱟ ᱢᱤᱫᱴᱮᱱ᱾ ᱚᱱᱟ ᱨᱮᱱᱟᱜ ᱵᱷᱮᱜᱟᱨ ᱡᱟᱭᱜᱟ ᱢᱮᱱᱟᱜᱼᱟ᱾ ᱚᱱᱟᱛᱮ 30ᱥᱮ ᱡᱩᱱ ᱦᱩᱞ ᱢᱟᱦᱟ ᱦᱤᱞᱳᱜ ᱫᱚ ᱯᱟᱹᱴᱷᱩᱣᱟᱹ ᱜᱟᱶᱛᱟ ᱢᱤᱫᱴᱮᱱ ᱯᱷᱮᱥᱴᱩᱱ ᱜᱚᱴᱟ ᱜᱮ ᱪᱤᱴᱟᱹᱣᱟᱭ, ᱯᱨᱚᱪᱟᱨᱟᱭ, ᱮᱵᱚᱝ ᱚᱱᱟ ᱦᱤᱞᱳᱜ ᱪᱤᱴᱷᱤ ᱥᱟᱠᱟᱢᱮ ᱵᱷᱮᱡᱟᱭᱟ ᱫᱤᱞᱞᱤ ᱴᱷᱮᱱ ᱯᱨᱚᱛᱤ ᱵᱚᱪᱷᱚᱨ ᱜᱮ, ᱠᱮᱱᱫᱨᱚ ᱥᱚᱨᱠᱟᱨ ᱴᱷᱮᱱ, ᱨᱟᱥᱴᱨᱚᱯᱚᱛᱤ ᱴᱷᱮᱱ, ᱡᱮ 30ᱥᱮ ᱡᱩᱱ ᱦᱩᱞ ᱢᱟᱦᱟ ᱫᱚ ᱵᱤᱯᱞᱚᱵ ᱫᱤᱵᱚᱥ ᱞᱮᱠᱟᱛᱮ ᱥᱮ ᱨᱮᱵᱷᱩᱞᱩᱥᱚᱱ ᱰᱮ ᱞᱮᱠᱟᱛᱮ ᱵᱚᱱ ᱢᱟᱱᱟᱣ ᱢᱟ᱾ ᱡᱟᱭᱦᱳᱠ, ᱚᱱᱟ ᱠᱟᱛᱷᱟ ᱫᱚ ᱵᱟᱹᱧ ᱦᱤᱡᱩᱜ ᱠᱟᱱᱟ᱾ ᱯᱟᱹᱴᱷᱩᱣᱟᱹ ᱜᱟᱶᱛᱟ ᱱᱚᱣᱟ ᱡᱟᱦᱟᱸ ᱴᱟᱨᱜᱮᱴ ᱨᱮ ᱞᱟᱹᱭᱫᱟᱭ ᱡᱮ ᱯᱚᱱᱭᱟ ᱜᱟᱶᱛᱟ ᱨᱮᱱᱟᱜ ᱠᱟᱛᱷᱟᱭ ᱞᱟᱹᱭᱫᱟ᱾ ᱯᱳᱭᱞᱳ ᱨᱮ ᱞᱟᱹᱭᱫᱟᱭ ᱢᱟᱹᱡᱷᱤ ᱢᱟᱰᱣᱟ, ᱵᱟᱝᱞᱟ ᱛᱮᱜᱮᱧ ᱚᱞ ᱮᱫᱟ ᱡᱟᱛᱮ ᱡᱷᱚᱛᱚ ᱦᱚᱲ ᱠᱚ ᱵᱩᱡᱽ ᱫᱟᱲᱮᱭᱟᱜ ᱢᱟ᱾ ᱢᱟᱪᱮᱫ ᱢᱟᱰᱣᱟ, ᱡᱩᱣᱟᱹᱱ ᱢᱟᱰᱣᱟ ᱟᱨ ᱯᱟᱹᱴᱷᱩᱣᱟᱹ ᱜᱟᱶᱛᱟ᱾ ᱱᱚᱣᱟ ᱯᱚᱱᱭᱟ ᱜᱟᱶᱛᱟ ᱨᱮᱱᱟᱜ ᱠᱟᱛᱷᱟᱭ ᱞᱟᱹᱭᱫᱟ᱾ ᱟᱫᱚ ᱞᱟᱹᱭᱟ, ᱱᱚᱣᱟ ᱯᱚᱱᱭᱟ ᱜᱟᱶᱛᱟ ᱛᱟᱦᱞᱮ ᱱᱚᱝᱠᱟ ᱛᱷᱩᱛᱤ ᱜᱟᱞᱢᱟᱨᱟᱣ ᱛᱮᱜᱮ ᱦᱩᱭᱩᱜᱼᱟ? ᱞᱟᱹᱭᱫᱟ, ᱵᱟᱝ᱾ ᱚᱱᱮ ᱡᱮ 97 ᱥᱟᱞ ᱨᱮ ᱡᱚᱠᱷᱚᱱ ᱯᱟᱹᱴᱷᱩᱣᱟᱹ ᱜᱟᱶᱛᱟ ᱵᱮᱨᱮᱫ ᱞᱮᱱ ᱛᱟᱦᱮᱸᱫ, ᱡᱟᱦᱟᱸᱭᱟᱜ ᱵᱚᱦᱚᱜ ᱠᱷᱚᱱ ᱢᱟᱱᱚᱛᱟᱱ ᱥᱩᱥᱟᱱᱛᱚ ᱥᱚᱨᱮᱱ ᱫᱟᱫᱟ, ᱩᱱᱤ ᱴᱷᱮᱱ ᱠᱤᱱᱛᱩ ᱢᱤᱫᱴᱮᱱ ᱵᱷᱟᱵᱽᱱᱟ ᱦᱮᱡ ᱞᱮᱱ ᱛᱟᱦᱮᱸᱫ᱾ ᱚᱱᱟ ᱵᱷᱟᱵᱽᱱᱟ ᱫᱚ ᱥᱚᱵ ᱥᱚᱢᱚᱭ ᱟᱵᱚ ᱡᱩᱫᱤ ᱵᱚᱱ ᱧᱮᱞᱟ, ᱫᱷᱟᱹᱨᱛᱤᱯᱩᱨᱤ ᱨᱮᱱᱟᱜ ᱡᱟᱦᱟᱸ ᱛᱤᱱᱟᱹᱜ ᱞᱟᱹᱲᱦᱟᱹᱭ ᱦᱩᱭ ᱠᱟᱱᱟ, ᱵᱷᱟᱵᱽᱱᱟ ᱫᱚ ᱯᱳᱭᱞᱳ ᱢᱤᱫᱴᱮᱱ ᱢᱟᱹᱱᱢᱤᱭᱟᱜ ᱵᱚᱦᱚᱜ ᱨᱮ ᱦᱮᱡ ᱟᱠᱟᱱᱟ, ᱩᱱᱤ ᱵᱟᱹᱭ ᱵᱟᱹᱭ ᱛᱮ ᱚᱱᱟᱭ ᱯᱟᱥᱱᱟᱣ ᱟᱠᱟᱫᱟ᱾ ᱮᱵᱚᱝ ᱫᱷᱟᱹᱨᱛᱤᱯᱩᱨᱤ ᱨᱮ ᱡᱟᱦᱟᱸ ᱛᱤᱱᱟᱹᱜ ᱦᱟᱯᱲᱟ ᱦᱟᱯᱲᱟᱜ ᱞᱟᱹᱲᱦᱟᱹᱭ ᱥᱤᱨᱡᱟᱹᱣ ᱟᱠᱟᱱᱟ, ᱡᱟᱦᱟᱸ ᱛᱤᱱᱟᱹᱜ ᱟᱸᱫᱳᱲ ᱛᱮᱭᱟᱨ ᱟᱠᱟᱱᱟ, ᱯᱨᱚᱛᱤᱴᱤ ᱟᱸᱫᱳᱲ ᱨᱮᱜᱮ ᱧᱮᱞ ᱠᱟᱱᱟ ᱢᱤᱫᱴᱮᱱ ᱯᱷᱤᱞᱳᱡᱚᱯᱷᱤ ᱥᱮ ᱢᱤᱫᱴᱮᱱ ᱥᱟᱹᱨᱭᱟᱹᱲ ᱛᱟᱦᱮᱸ ᱠᱟᱱᱟ᱾ ᱢᱤᱫᱴᱮᱱ ᱟᱫᱚᱨᱥᱚ ᱥᱟᱢᱟᱝ ᱠᱟᱛᱮ ᱜᱮ ᱠᱤᱱᱛᱩ ᱢᱤᱫᱴᱮᱱ ᱞᱟᱹᱲᱦᱟᱹᱭ ᱥᱟᱠᱥᱮᱥ ᱮ ᱧᱟᱢ ᱟᱠᱟᱫᱟ᱾ ᱴᱷᱤᱠ ᱚᱱᱠᱟ ᱜᱮ ᱯᱟᱹᱴᱷᱩᱣᱟᱹ ᱜᱟᱶᱛᱟ ᱦᱚᱸ ᱢᱤᱫᱴᱮᱱ ᱥᱟᱹᱨᱭᱟᱹᱲ ᱥᱟᱢᱟᱝ ᱠᱟᱛᱮ ᱠᱟᱹᱢᱤ ᱠᱟᱱᱟᱭ᱾ ᱚᱱᱟ ᱥᱟᱹᱨᱭᱟᱹᱲ ᱥᱟᱢᱟᱝ ᱠᱟᱛᱮ ᱡᱩᱫᱤ ᱱᱚᱣᱟ ᱯᱚᱱᱭᱟ ᱢᱟᱹᱡᱷᱤ ᱢᱟᱰᱣᱟ, ᱢᱟᱹᱡᱷᱤ ᱵᱟᱵᱟ ᱛᱟᱠᱚᱣᱟᱜ ᱢᱤᱫᱴᱮᱱ ᱜᱟᱶᱛᱟ, ᱢᱟᱹᱡᱷᱤ ᱢᱟᱰᱣᱟ, ᱢᱟᱪᱮᱫ ᱠᱚ, ᱢᱟᱪᱮᱫ ᱵᱚᱞᱛᱮ ᱥᱩᱫᱷᱩ ᱡᱮ ᱩᱱᱤ ᱫᱚ ᱢᱟᱥᱴᱟᱨᱮ ᱦᱩᱭᱩᱜᱼᱟ ᱚᱱᱟ ᱫᱚ ᱵᱟᱝ, ᱡᱟᱦᱟᱸᱭ ᱟᱵᱚ ᱥᱟᱶᱛᱟ ᱨᱮᱱ ᱵᱩᱫᱽᱫᱷᱤᱡᱤᱵᱤ ᱠᱚ ᱠᱟᱱᱟ ᱠᱚ, ᱥᱤᱠᱷᱱᱟᱹᱛᱟᱱ ᱢᱟᱹᱱᱢᱤ ᱠᱚ ᱠᱟᱱᱟ ᱠᱚ, ᱩᱱᱠᱩ ᱠᱚᱣᱟᱜ ᱢᱤᱫᱴᱮᱱ ᱜᱟᱶᱛᱟ ᱢᱟᱪᱮᱫ ᱢᱟᱰᱣᱟ, ᱟᱨ ᱡᱩᱣᱟᱹᱱ ᱠᱚᱣᱟᱜ ᱢᱤᱫᱴᱮᱱ ᱜᱟᱶᱛᱟ, ᱚᱱᱟ ᱫᱚ ᱡᱩᱣᱟᱹᱱ ᱢᱟᱰᱣᱟ, ᱟᱨ ᱡᱚᱛᱚ ᱠᱷᱚᱱ ᱞᱟᱛᱟᱨ ᱨᱮ ᱦᱩᱭᱩᱜ ᱠᱟᱱᱟ ᱯᱟᱹᱴᱷᱩᱣᱟᱹ ᱜᱟᱶᱛᱟ᱾ ᱯᱟᱹᱴᱷᱩᱣᱟᱹ ᱠᱚᱣᱟᱜ ᱢᱤᱫᱴᱮᱱ ᱜᱟᱶᱛᱟ, ᱯᱟᱹᱴᱷᱩᱣᱟᱹ ᱜᱟᱶᱛᱟ᱾ ᱛᱚ ᱱᱚᱣᱟ ᱠᱚ ᱢᱩᱫᱽᱨᱮ ᱱᱚᱣᱟ ᱯᱟᱹᱴᱷᱩᱣᱟᱹ ᱜᱟᱶᱛᱟ ᱫᱚ ᱛᱮᱭᱟᱨ ᱩᱛᱟᱹᱨ ᱟᱠᱟᱱᱟ 97 ᱥᱟᱞ ᱨᱮ᱾ 2020 ᱨᱮ ᱡᱩᱣᱟᱹᱱ ᱢᱟᱰᱣᱟ ᱫᱚ ᱵᱮᱱᱟᱣ ᱟᱠᱟᱱᱟ᱾ ᱚᱱᱟ ᱡᱩᱣᱟᱹᱱ ᱢᱟᱰᱣᱟ ᱨᱮᱱᱟᱜ ᱡᱟᱦᱟᱸ ᱥᱴᱨᱟᱠᱪᱟᱨ ᱠᱟᱱᱟ, ᱡᱟᱦᱟᱸ ᱠᱟᱹᱢᱤ ᱦᱚᱨᱟ ᱠᱚ ᱠᱟᱱᱟ, ᱚᱱᱟ ᱠᱚ ᱞᱟᱹᱭ ᱛᱮᱜᱮ ᱱᱚᱰᱮ ᱵᱚᱱ ᱫᱩᱲᱩᱵ ᱟᱠᱟᱱᱟ᱾ ᱛᱚ ᱱᱚᱰᱮ ᱥᱮᱱᱴᱨᱟᱞ ᱠᱚᱢᱤᱴᱤ ᱨᱤᱱᱤᱡ ᱥᱩᱛᱨᱮᱛ ᱢᱟᱱᱚᱛᱟᱱ ᱢᱚᱦᱮᱱᱫᱨᱚ ᱫᱟ ᱢᱮᱱᱟᱭᱟ᱾ ᱛᱚ ᱱᱚᱰᱮ ᱫᱚ ᱱᱚᱝᱠᱟ ᱢᱤᱫᱴᱮᱱ ᱠᱟᱹᱢᱤᱜᱼᱟ, ᱢᱟᱱᱮ ᱡᱩᱣᱟᱹᱱ ᱢᱟᱰᱣᱟ ᱫᱚ ᱪᱮᱫᱟᱜ ᱛᱮᱭᱟᱨ ᱮᱱᱟ? ᱱᱚᱰᱮ ᱫᱚ ᱱᱚᱝᱠᱟᱜ ᱠᱟᱱᱟ ᱡᱮ ᱯᱟᱹᱴᱷᱩᱣᱟᱹ ᱠᱚᱫᱚ ᱢᱤᱫᱴᱮᱱ ᱠᱚ ᱪᱚᱨᱪᱟᱭᱟ, ᱢᱤᱫᱴᱮᱱ ᱥᱟᱹᱨᱭᱟᱹᱲ ᱠᱚ ᱪᱚᱨᱪᱟᱭᱟ᱾ ᱟᱭᱟᱜ ᱠᱚᱞᱮᱡᱽ ᱡᱤᱭᱚᱱ ᱢᱩᱪᱟᱹᱫ ᱠᱮᱫᱟᱭ, ᱤᱱᱟᱹ ᱯᱚᱨᱮ ᱡᱟᱦᱟᱸ ᱟᱸᱫᱳᱲ ᱨᱮᱱᱟᱜ ᱡᱟᱭᱜᱟ ᱨᱮ ᱚᱸᱰᱮ ᱡᱩᱣᱟᱹᱱᱮ ᱛᱟᱦᱮᱸ ᱞᱮᱱᱠᱷᱟᱱ ᱢᱤᱫᱴᱮᱱ ᱫᱟᱲᱮ ᱵᱩᱡᱟᱭ᱾ ᱮᱵᱚᱝ ᱡᱩᱣᱟᱹᱱ ᱠᱚ ᱥᱟᱨᱟᱫᱤᱱ ᱜᱮᱵᱚᱱ ᱵᱩᱡᱽ ᱠᱟᱫᱟ ᱡᱮ ᱡᱩᱣᱟᱹᱱ ᱫᱚ ᱢᱤᱫᱴᱮᱱ ᱯᱷᱳᱨᱥ ᱠᱟᱱᱟ ᱠᱚ, ᱡᱮᱠᱳᱱᱳ ᱟᱸᱫᱳᱲ ᱨᱮᱱ, ᱡᱮᱠᱳᱱᱳ ᱞᱟᱹᱲᱦᱟᱹᱭ ᱨᱮᱱ᱾ ᱛᱚ ᱚᱱᱠᱟ, ᱚᱱᱟ ᱞᱮᱠᱟ ᱠᱟᱛᱮ ᱡᱩᱫᱤ ᱱᱩᱠᱩ ᱡᱩᱣᱟᱹᱱ ᱠᱚᱦᱚᱸ ᱯᱟᱹᱴᱷᱩᱣᱟᱹ ᱜᱟᱶᱛᱟ ᱡᱟᱦᱟᱸ ᱥᱟᱹᱨᱭᱟᱹᱲᱮ ᱥᱟᱢᱟᱝ ᱮᱫᱟ, ᱡᱟᱦᱟᱸ ᱥᱟᱹᱨᱭᱟᱹᱲ ᱥᱟᱢᱟᱝ ᱠᱟᱛᱮ ᱠᱟᱹᱢᱤ ᱠᱟᱱᱟᱭ, ᱱᱚᱰᱮ ᱚᱞ ᱢᱮᱱᱟᱜᱼᱟ, ᱡᱟᱦᱟᱸ ᱯᱟᱹᱴᱷᱩᱣᱟᱹ ᱜᱟᱶᱛᱟ ᱡᱚᱥ ᱠᱟᱱᱟ ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ, ᱠᱩᱠᱢᱩ ᱠᱟᱱᱟ ᱢᱟᱹᱡᱷᱤ ᱟᱹᱨᱤ ᱜᱮ ᱨᱟᱡᱽᱯᱟᱴᱮ ᱪᱟᱞᱟᱣᱟ᱾ ᱛᱚ ᱚᱱᱟ ᱠᱷᱟᱹᱛᱤᱨ ᱛᱮᱜᱮ ᱱᱚᱣᱟ ᱡᱩᱣᱟᱹᱱ ᱢᱟᱰᱣᱟ, ᱟᱫᱚ ᱱᱚᱣᱟ ᱜᱟᱶᱛᱟ ᱠᱚ ᱡᱩᱫᱤ ᱢᱤᱫ ᱠᱟᱛᱮ ᱢᱤᱫᱴᱤᱱ ᱩᱭᱦᱟᱹᱨ ᱛᱮ ᱯᱟᱹᱴᱷᱩᱣᱟᱹ ᱜᱟᱶᱛᱟ ᱡᱟᱦᱟᱸ ᱥᱟᱹᱨᱭᱟᱹᱲ ᱠᱟᱱᱟ, ᱱᱚᱣᱟ ᱥᱟᱹᱨᱭᱟᱹᱲ ᱯᱟᱲᱦᱟᱣ ᱠᱟᱛᱮ ᱡᱩᱫᱤ ᱢᱤᱫ ᱛᱮᱵᱚᱱ ᱞᱟᱦᱟᱜᱼᱟ, ᱢᱤᱫ ᱥᱮᱱ ᱵᱚᱱ ᱞᱟᱦᱟᱜᱼᱟ, ᱛᱟᱦᱚᱞᱮ ᱚᱱᱟ ᱡᱟᱦᱟᱸ ᱥᱟᱹᱨᱤ ᱞᱟᱹᱲᱦᱟᱹᱭ ᱨᱮᱱᱟᱜ ᱠᱟᱛᱷᱟ ᱞᱟᱹᱭᱚᱜ ᱠᱟᱱᱟ, ᱥᱟᱹᱨᱤ ᱦᱩᱞ ᱨᱮᱱᱟᱜ ᱠᱟᱛᱷᱟ, ᱚᱱᱟ ᱫᱚ ᱩᱱ ᱮᱱᱟᱝ ᱜᱮ ᱦᱩᱭᱩᱜᱼᱟ᱾ ᱵᱟᱠᱷᱟᱱ ᱠᱤᱱᱛᱩ ᱥᱩᱥᱟᱱᱛᱚ ᱫᱟᱭ ᱞᱟᱹᱭ ᱞᱮᱠᱟ ᱡᱮ ᱚᱸᱰᱮ ᱦᱚᱭᱛᱳ ᱢᱤᱫᱴᱮᱱ ᱢᱤᱴᱤᱝ ᱢᱤᱪᱷᱤᱞ ᱦᱩᱭᱩᱜ ᱠᱟᱱᱟ, ᱯᱩᱞᱤᱥ ᱚᱸᱰᱮ ᱡᱩᱫᱤ ᱛᱤ ᱠᱚ ᱛᱷᱟᱭᱚ ᱜᱚᱫ ᱠᱟᱜᱼᱟ, ᱟᱵᱚ 100 ᱡᱚᱱ ᱵᱚᱱ ᱛᱟᱦᱮᱸ ᱞᱮᱱᱠᱷᱟᱱ ᱢᱚᱬᱮ ᱦᱚᱲ ᱵᱟᱹᱠᱤ ᱵᱚᱱ ᱛᱟᱦᱮᱱᱟ, 95 ᱡᱚᱱ ᱦᱚᱸ ᱦᱚᱭᱛᱳ ᱠᱚ ᱨᱩᱣᱟᱹᱲ ᱥᱮᱱ ᱮᱱᱟ᱾ ᱟᱫᱚ ᱚᱱᱟ ᱠᱷᱟᱹᱛᱤᱨ ᱛᱮᱜᱮ ᱡᱟᱭᱜᱟ ᱨᱮ ᱥᱮᱴᱮᱨ ᱦᱩᱭ ᱠᱟᱱᱟ, ᱡᱟᱦᱟᱸ ᱯᱟᱹᱴᱷᱩᱣᱟᱹ ᱜᱟᱶᱛᱟ ᱪᱮᱫᱟᱜ ᱵᱚᱱ ᱠᱚᱨᱟᱣᱟ, ᱱᱚᱣᱟ ᱢᱤᱫᱴᱮᱱ ᱵᱚᱭᱦᱟᱭ ᱞᱟᱹᱭ ᱠᱮᱫᱟ ᱡᱮ ᱯᱟᱹᱴᱷᱩᱣᱟᱹ ᱜᱟᱶᱛᱟ ᱫᱚ ᱯᱳᱭᱞᱳ ᱠᱟᱛᱷᱟ ᱠᱟᱱᱟ, ᱵᱟ ᱥᱟᱱᱛᱟᱲ ᱥᱟᱶᱛᱟ ᱨᱮᱱᱟᱜ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜᱼᱟ, ᱠᱞᱟᱵᱽ ᱢᱟᱰᱣᱟ ᱠᱚ ᱢᱮᱱᱟᱜᱼᱟ, ᱚᱠᱚᱭ ᱥᱟᱞᱟᱜ ᱦᱚᱸ ᱠᱤᱱᱛᱩ ᱦᱮᱯᱨᱟᱣ ᱨᱮᱫᱚ ᱵᱟᱭ ᱪᱟᱞᱟᱜᱼᱟ, ᱠᱚᱢᱯᱤᱴᱤᱥᱮᱱ ᱨᱮᱫᱚ ᱵᱟᱭ ᱪᱟᱞᱟᱜᱼᱟ᱾ ᱱᱩᱭᱟᱜ ᱯᱳᱭᱞᱳ ᱠᱟᱹᱢᱤ ᱜᱮ ᱠᱟᱱᱟ, ᱢᱟᱱᱮ ᱯᱨᱚᱛᱤᱴᱤ ᱥᱟᱱᱛᱟᱲ ᱴᱷᱮᱱ ᱟᱡ ᱚᱠᱚᱭ ᱠᱟᱱᱟᱭ, ᱱᱚᱣᱟ ᱵᱷᱟᱨᱚᱛ ᱫᱤᱥᱚᱢ ᱨᱮᱱ ᱚᱠᱚᱭ ᱠᱟᱱᱟᱭ, ᱟᱭᱟᱜ ᱪᱮᱫ ᱠᱚ ᱛᱟᱦᱮᱸ ᱠᱟᱱ ᱛᱟᱭᱟ, ᱪᱮᱫ ᱠᱚᱭ ᱟᱫ ᱟᱠᱟᱫ ᱛᱟᱭᱟ, ᱪᱮᱫ ᱠᱚ ᱱᱤᱛ ᱦᱚᱸ ᱢᱮᱱᱟᱜ ᱜᱮ ᱛᱟᱭᱟ, ᱪᱮᱫ ᱠᱚ ᱜᱟᱭᱞᱳ ᱥᱟᱭᱞᱳ ᱚᱵᱚᱥᱛᱷᱟ ᱨᱮ ᱢᱮᱱᱟᱜᱼᱟ, ᱚᱱᱟ ᱠᱚ ᱟᱡ ᱵᱩᱡᱷᱟᱹᱣ ᱦᱚᱪᱚ ᱞᱟᱹᱜᱤᱫ ᱜᱮ ᱠᱤᱱᱛᱩ ᱯᱟᱹᱴᱷᱩᱣᱟᱹ ᱜᱟᱶᱛᱟ᱾ ᱯᱳᱭᱞᱳ ᱥᱟᱱᱛᱟᱲᱟᱜ ᱢᱚᱱᱮ ᱨᱮ ᱟᱡ ᱚᱠᱚᱭ ᱠᱟᱱᱟᱭ, ᱚᱱᱟ ᱞᱟᱹᱭᱛᱮ ᱢᱤᱫᱴᱤᱱ ᱜᱚᱨᱚᱵᱽ ᱟᱹᱭᱠᱟᱹᱣ ᱨᱮᱱᱟᱜ, ᱜᱚᱨᱚᱵᱽ ᱡᱚᱝ ᱨᱮᱱᱟᱜ ᱡᱮ ᱦᱮᱸ, ᱤᱧ ᱦᱚᱸ ᱱᱚᱣᱟ ᱫᱤᱥᱚᱢ ᱨᱮᱱ ᱯᱳᱭᱞᱳ ᱦᱚᱲ ᱠᱟᱹᱱᱟᱹᱧ ᱮᱵᱚᱝ ᱡᱷᱚᱛᱚ ᱠᱷᱚᱱ ᱜᱚᱨᱚᱵᱟᱱ ᱡᱟᱹᱛ ᱠᱟᱹᱱᱟᱹᱧ᱾ ᱱᱚᱣᱟ ᱟᱹᱭᱠᱟᱹᱣ ᱛᱮᱭᱟᱨ ᱞᱟᱹᱜᱤᱫ ᱦᱚᱸ ᱠᱤᱱᱛᱩ ᱯᱳᱭᱞᱳ ᱫᱚ ᱯᱟᱹᱴᱷᱩᱣᱟᱹ ᱜᱟᱶᱛᱟ ᱡᱩᱣᱟᱹᱱ ᱴᱷᱮᱱᱮ ᱪᱟᱞᱟᱜ ᱠᱟᱱᱟ, ᱯᱟᱹᱴᱷᱩᱣᱟᱹ ᱠᱚ ᱴᱷᱮᱱᱮ ᱪᱟᱞᱟᱜ ᱠᱟᱱᱟ᱾ ᱮᱵᱚᱝ ᱱᱚᱰᱮ ᱵᱚᱱ ᱧᱮᱞᱟ ᱡᱮ ᱯᱟᱹᱴᱷᱩᱣᱟᱹ ᱜᱟᱶᱛᱟ ᱥᱩᱫᱷᱩ ᱡᱮ ᱱᱚᱰᱮ ᱢᱤᱫ ᱨᱚᱠᱚᱢ ᱨᱚᱲ ᱮᱱᱟ, ᱛᱮᱦᱮᱧ ᱟᱨᱦᱚᱸ ᱡᱷᱟᱲᱜᱨᱟᱢ ᱨᱮ ᱢᱤᱴᱤᱝ ᱦᱩᱭᱩᱜ ᱠᱟᱱᱟ, ᱚᱸᱰᱮ ᱢᱤᱫ ᱨᱚᱠᱚᱢ ᱨᱚᱲ ᱮᱱᱟ, ᱚᱱᱟ ᱫᱚ ᱵᱟᱝ᱾ ᱯᱟᱹᱴᱷᱩᱣᱟᱹ ᱜᱟᱶᱛᱟ ᱯᱟᱦᱴᱟ ᱠᱷᱚᱱ ᱵᱳᱭ ᱚᱰᱚᱠᱚᱜᱼᱟ, ᱡᱮ ᱡᱟᱦᱟᱸ ᱨᱮ ᱯᱟᱹᱴᱷᱩᱣᱟᱹ ᱜᱟᱶᱛᱟ ᱵᱟᱭ ᱥᱮᱴᱮᱨ ᱫᱟᱲᱮᱭᱟᱜᱼᱟ, ᱚᱸᱰᱮ ᱟᱭᱟᱜ ᱠᱟᱛᱷᱟ ᱠᱚ ᱪᱮᱬᱮ ᱞᱮᱠᱟ ᱩᱰᱟᱹᱣ ᱠᱟᱛᱮ ᱚᱱᱟ ᱵᱳᱭ ᱛᱟᱞᱟᱛᱮ ᱟᱭᱟᱜ ᱠᱟᱛᱷᱟ ᱚᱸᱰᱮ ᱥᱮᱴᱮᱨᱚᱜᱼᱟ᱾ ᱮᱵᱚᱝ ᱱᱚᱝᱠᱟ ᱠᱟᱛᱮ ᱜᱮ ᱢᱤᱫᱴᱮᱱ ᱵᱷᱟᱵᱟᱫᱚᱨᱥᱚ, ᱢᱤᱫᱴᱮᱱ ᱢᱚᱛᱟᱫᱚᱨᱥᱚ ᱠᱤᱱᱛᱩ ᱯᱟᱥᱱᱟᱣ ᱠᱟᱜ ᱨᱮ ᱯᱟᱹᱴᱷᱩᱣᱟᱹ ᱜᱟᱶᱛᱟ ᱵᱚᱲᱦᱮ ᱢᱮᱱᱟᱭᱟ᱾ ᱛᱚᱵᱮ ᱦᱮᱸ, ᱱᱚᱰᱮ ᱞᱟᱹᱭ ᱫᱟᱲᱮᱭᱟᱜᱼᱟ, ᱛᱟᱦᱚᱞᱮ ᱯᱟᱹᱴᱷᱩᱣᱟᱹ ᱜᱟᱶᱛᱟ ᱛᱤᱥᱮ ᱞᱟᱹᱲᱦᱟᱹᱭᱟ? ᱠᱩᱠᱞᱤ ᱦᱮᱡ ᱫᱟᱲᱮᱭᱟᱜᱼᱟ᱾ ᱱᱚᱣᱟ ᱨᱮᱱᱟᱜ ᱛᱮᱞᱟ ᱫᱚ ᱱᱚᱣᱟ ᱠᱟᱱᱟ, ᱯᱟᱹᱴᱷᱩᱣᱟᱹ ᱜᱟᱶᱛᱟ ᱞᱟᱹᱲᱦᱟᱹᱭ ᱞᱟᱹᱜᱤᱫ ᱮ ᱥᱟᱯᱲᱟᱜ ᱠᱟᱱᱟ᱾ ᱢᱤᱫᱴᱮᱱ ᱫᱟᱨᱮ ᱨᱚᱦᱚᱭ ᱠᱟᱱᱟ, ᱚᱱᱟ ᱫᱟᱨᱮ ᱵᱟᱝ ᱦᱟᱨᱟ ᱯᱩᱨᱟᱹᱣ ᱞᱮᱱᱠᱷᱟᱱ ᱠᱤᱱᱛᱩ ᱚᱱᱟ ᱫᱟᱨᱮ ᱠᱷᱚᱱ ᱡᱚ ᱵᱤᱞᱤ ᱚᱱᱠᱟ ᱵᱟᱵᱚᱱ ᱧᱟᱢᱟ᱾ ᱛᱚ ᱚᱱᱟᱛᱮ ᱯᱟᱹᱴᱷᱩᱣᱟᱹ ᱜᱟᱶᱛᱟᱭ ᱛᱮᱭᱟᱨᱚᱜ ᱠᱟᱱᱟ, ᱟᱡ ᱞᱮᱠᱟ ᱠᱟᱛᱮ ᱦᱚᱸ ᱛᱮᱭᱟᱨᱚᱜ ᱠᱟᱱᱟᱭ᱾ ᱚᱱᱟ ᱥᱟᱶᱛᱮ ᱱᱚᱣᱟ ᱯᱚᱱᱭᱟ ᱡᱟᱦᱟᱸ ᱢᱟᱹᱡᱷᱤ ᱵᱟᱵᱟ ᱛᱟᱠᱚᱣᱟᱜ ᱡᱟᱦᱟᱸ ᱢᱟᱹᱡᱷᱤ ᱢᱟᱰᱣᱟ, ᱢᱟᱪᱮᱫ ᱢᱟᱰᱣᱟ, ᱡᱩᱣᱟᱹᱱ ᱢᱟᱰᱣᱟ ᱟᱨ ᱯᱟᱹᱴᱷᱩᱣᱟᱹ ᱜᱟᱶᱛᱟ, ᱱᱚᱣᱟ ᱠᱚᱦᱚᱸ ᱥᱟᱯᱲᱟᱣ ᱪᱟᱞᱟᱜ ᱠᱟᱱᱟ᱾ ᱱᱚᱣᱟ ᱠᱚ ᱡᱚᱠᱷᱚᱱ ᱛᱮᱭᱟᱨ ᱥᱟᱹᱛ ᱩᱛᱟᱹᱨᱚᱜᱼᱟ, ᱩᱱᱜᱮ ᱠᱤᱱᱛᱩ ᱡᱟᱦᱟᱸ ᱞᱟᱹᱲᱦᱟᱹᱭ, ᱚᱱᱟ ᱨᱮᱱᱟᱜ ᱡᱟᱭᱜᱟ ᱨᱮᱵᱚᱱ ᱥᱮᱴᱮᱨᱚᱜᱼᱟ᱾ ᱚᱱᱟ ᱥᱟᱶ ᱥᱟᱶᱛᱮ ᱥᱟᱱᱛᱟᱲ ᱯᱟᱹᱴᱷᱩᱣᱟᱹ ᱠᱚ ᱵᱷᱤᱛᱤᱨ ᱨᱮ ᱡᱟᱹᱛᱤ ᱥᱚᱛᱛᱟ ᱥᱮ ᱡᱟᱹᱛᱤᱭᱚᱛᱟᱵᱟᱫᱽ ᱥᱟᱢᱵᱟᱣ ᱠᱟᱜ ᱨᱮᱱᱟᱜ ᱢᱤᱫᱴᱮᱱ ᱠᱟᱹᱢᱤᱦᱚᱨᱟ ᱠᱤᱱᱛᱩ ᱯᱟᱹᱴᱷᱩᱣᱟᱹ ᱜᱟᱶᱛᱟᱭ ᱠᱚᱨᱟᱣ ᱮᱫᱟ᱾ ᱠᱟᱨᱚᱱ ᱯᱟᱹᱴᱷᱩᱣᱟᱹ ᱜᱟᱶᱛᱟ ᱡᱟᱦᱟᱸᱭ ᱞᱟᱹᱭ ᱮᱫᱟ ᱡᱮ ᱵᱤᱯᱞᱚᱵ ᱨᱮᱱᱟᱜ ᱠᱟᱛᱷᱟ, ᱚᱱᱟ ᱵᱤᱯᱞᱚᱵ ᱫᱚ ᱩᱱᱜᱮ ᱛᱮᱭᱟᱨᱚᱜᱼᱟ ᱡᱩᱫᱤ ᱢᱤᱫᱴᱮᱱ ᱯᱟᱹᱴᱷᱩᱣᱟᱹ ᱢᱚᱱᱮᱨᱮ, ᱢᱤᱫᱴᱮᱱ ᱡᱩᱣᱟᱹᱱᱟᱜ ᱢᱚᱱᱮᱨᱮ ᱡᱟᱹᱛᱤᱭᱚᱛᱟᱵᱟᱫᱽ ᱨᱮᱱᱟᱜ ᱡᱚᱱᱢᱚ ᱦᱩᱭᱩᱜᱼᱟ᱾ ᱡᱟᱹᱛᱤᱭᱚᱛᱟᱵᱟᱫᱽ ᱫᱚ ᱪᱮᱫ ᱠᱟᱱᱟ? ᱡᱮ ᱡᱟᱹᱛᱤᱭᱚᱛᱟᱵᱟᱫᱽ ᱫᱚ ᱱᱚᱣᱟ ᱠᱟᱱᱟ ᱡᱮ ᱢᱤᱫᱴᱮᱱ, ᱢᱟᱱᱮ ᱢᱟᱱᱣᱟ ᱠᱚ ᱛᱟᱦᱮᱱᱟ, ᱢᱤᱫ ᱜᱮᱠᱚ ᱩᱭᱦᱟᱹᱨᱟ, ᱟᱠᱚᱣᱟᱜ ᱥᱟᱶᱛᱟ ᱠᱚ ᱫᱩᱞᱟᱹᱲᱟᱜᱼᱟ, ᱟᱠᱚᱣᱟᱜ ᱡᱟᱦᱟᱸ ᱦᱟᱥᱟ ᱢᱟᱹᱴᱤ ᱛᱟᱦᱮᱸ ᱠᱟᱱᱟ, ᱢᱮᱱᱮᱫ ᱤᱧ ᱫᱚ ᱢᱟᱨᱟᱝ ᱛᱮ ᱦᱟᱥᱟ ᱢᱟᱹᱴᱤ ᱫᱤᱥᱚᱢ ᱨᱮᱱᱟᱜ ᱠᱟᱛᱷᱟᱧ ᱞᱟᱹᱭᱫᱟ, ᱚᱱᱟ ᱨᱩᱠᱷᱤᱭᱟᱹ ᱞᱟᱹᱜᱤᱫ, ᱟᱠᱚᱣᱟᱜ ᱫᱷᱚᱨᱚᱢ ᱞᱟᱠᱪᱟᱨ ᱨᱩᱠᱷᱤᱭᱟᱹ ᱞᱟᱹᱜᱤᱫ ᱡᱚᱠᱷᱚᱱ ᱢᱤᱫ ᱛᱮ, ᱢᱤᱫ ᱵᱷᱟᱵᱽᱱᱟ ᱛᱮᱠᱚ ᱛᱟᱲᱟᱢᱟ, ᱩᱱᱜᱮ ᱠᱤᱱᱛᱩ ᱡᱟᱹᱛᱤᱭᱚᱛᱟᱵᱟᱫᱽ ᱨᱮᱱᱟᱜ ᱡᱟᱱᱟᱢ ᱦᱩᱭᱩᱜᱼᱟ᱾ ᱟᱨ ᱚᱱᱟ ᱡᱟᱹᱛᱤᱭᱚᱛᱟᱵᱟᱫᱽ ᱛᱤᱱ ᱵᱷᱳᱨ ᱵᱟᱝ ᱡᱟᱱᱟᱢᱚᱜᱼᱟ, ᱩᱱ ᱵᱷᱳᱨ ᱫᱚ ᱠᱤᱱᱛᱩ ᱥᱟᱹᱨᱤ ᱞᱟᱹᱲᱦᱟᱹᱭ ᱫᱚ ᱵᱟᱝ ᱥᱟᱯᱲᱟᱜᱼᱟ᱾ ᱚᱱᱟᱛᱮ ᱱᱚᱰᱮ ᱫᱩᱵᱽᱲᱟ ᱥᱩᱨ ᱥᱩᱯᱩᱨ ᱡᱩᱣᱟᱹᱱ ᱠᱚᱴᱷᱮᱱ ᱟᱨᱫᱟᱥ ᱛᱟᱦᱮᱱᱟ, ᱟᱯᱮ ᱦᱚᱸ ᱫᱮᱞᱟ ᱱᱚᱣᱟ ᱡᱩᱣᱟᱹᱱ ᱢᱟᱰᱣᱟ ᱨᱮ ᱦᱤᱡᱩᱜ ᱛᱟᱵᱚᱱ ᱯᱮ, ᱥᱮᱞᱮᱫᱚᱜ ᱛᱟᱵᱚᱱ ᱯᱮ᱾ ᱟᱯᱮ ᱯᱮ ᱥᱮᱞᱮᱫ ᱞᱮᱱᱠᱷᱟᱱ ᱱᱚᱣᱟ ᱡᱟᱦᱟᱸ ᱥᱟᱹᱨᱭᱟᱹᱲ ᱥᱟᱢᱟᱝ ᱠᱟᱛᱮ ᱯᱟᱹᱴᱷᱩᱣᱟᱹ ᱜᱟᱶᱛᱟ ᱞᱟᱦᱟ ᱥᱮᱱ ᱛᱟᱲᱟᱢ ᱥᱟᱱᱟᱭᱮ ᱠᱟᱱᱟ, ᱱᱚᱣᱟ ᱥᱟᱹᱨᱭᱟᱹᱲ ᱟᱨᱦᱚᱸ ᱡᱟᱹᱥᱛᱤ ᱢᱟᱹᱱᱢᱤ ᱴᱷᱮᱱ ᱥᱮᱴᱮᱨᱚᱜᱼᱟ᱾ ᱡᱮ ᱟᱯᱮ ᱯᱮ ᱥᱮᱞᱮᱫ ᱞᱮᱱᱠᱷᱟᱱ ᱜᱮ ᱜᱟᱯᱟ ᱢᱤᱫᱴᱮᱱ ᱟᱹᱰᱤ ᱢᱟᱨᱟᱝ ᱢᱤᱫᱴᱮᱱ ᱟᱸᱫᱳᱲ ᱛᱮᱭᱟᱨ ᱮᱱᱟ, ᱡᱷᱟᱲᱜᱨᱟᱢ ᱫᱩᱞ ᱫᱩᱞᱟᱹᱣ ᱮᱱᱟ, ᱚᱱᱟ ᱫᱚ ᱵᱟᱝ᱾ ᱯᱟᱹᱴᱷᱩᱣᱟᱹ ᱠᱚ ᱚᱱᱟᱛᱮ ᱞᱟᱹᱭᱟ, ᱢᱟᱫ ᱥᱟᱠᱟᱢ ᱞᱮᱠᱟ ᱡᱩᱞ ᱠᱟᱛᱮ ᱫᱚ ᱠᱳᱱᱳ ᱵᱟᱝ ᱦᱩᱭᱩᱜᱼᱟ᱾ ᱢᱟᱱᱮ ᱢᱩᱰᱷᱟᱹᱫ ᱥᱟᱦᱟᱱ ᱞᱮᱠᱟ ᱡᱳᱞᱳᱜ ᱠᱟᱛᱷᱟᱭ ᱞᱟᱹᱭᱟ ᱯᱟᱹᱴᱷᱩᱣᱟᱹ ᱜᱟᱶᱛᱟ᱾ ᱡᱳᱞ ᱟᱠᱟ ᱛᱟᱦᱮᱱᱟ, ᱤᱬᱤᱡ ᱫᱚ ᱵᱟᱝ ᱤᱬᱤᱡᱚᱜᱼᱟ᱾ ᱚᱱᱟᱛᱮ ᱡᱩᱣᱟᱹᱱ ᱠᱚ ᱫᱮᱞᱟ ᱯᱟᱹᱴᱷᱩᱣᱟᱹ ᱜᱟᱶᱛᱟ ᱥᱟᱹᱨᱭᱟᱹᱲ ᱥᱟᱢᱟᱝ ᱠᱟᱛᱮ ᱡᱩᱣᱟᱹᱱ ᱢᱟᱰᱣᱟ ᱨᱮ ᱥᱮᱞᱮᱫᱚᱜ ᱛᱟᱵᱚᱱ ᱯᱮ᱾ ᱮᱵᱚᱝ ᱚᱱᱟ ᱥᱟᱶᱛᱮ ᱱᱚᱣᱟ ᱥᱩᱨ ᱠᱚᱞᱮᱡᱽ, ᱠᱟᱯᱜᱟᱲᱤ ᱠᱚᱞᱮᱡᱽ ᱢᱮᱱᱟᱜᱼᱟ, ᱠᱟᱯᱜᱟᱲᱤ ᱠᱚᱞᱮᱡᱽ ᱨᱮᱱ ᱵᱟᱹᱵᱩ ᱛᱟᱠᱚ ᱦᱚᱸ, ᱢᱟᱹᱭ ᱛᱟᱠᱚ ᱡᱟᱦᱟᱸᱭ ᱤᱭᱩᱱᱤᱴ ᱨᱮᱱ ᱠᱟᱱᱟ ᱠᱚ, ᱩᱱᱠᱩ ᱦᱚᱸ ᱫᱟᱲᱮ ᱠᱚ ᱧᱟᱢᱟ᱾ ᱟᱠᱚ ᱠᱚᱞᱮᱡᱟᱜ ᱡᱟᱦᱟᱸ ᱥᱚᱢᱚᱥᱥᱟ ᱨᱮ ᱵᱟ ᱟᱵᱚᱣᱟᱜ ᱱᱚᱣᱟ ᱞᱳᱠᱟᱞ ᱡᱟᱦᱟᱸ ᱥᱚᱢᱚᱥᱥᱟ ᱦᱩᱭ ᱫᱟᱲᱮᱭᱟᱜᱼᱟ, ᱡᱩᱣᱟᱹᱱ ᱢᱟᱰᱣᱟ ᱚᱸᱰᱮ ᱜᱚᱲᱚ ᱠᱚ ᱮᱢ ᱫᱟᱲᱮᱭᱟᱠᱚᱣᱟ᱾ ᱱᱚᱝᱠᱟ ᱠᱟᱛᱮ ᱜᱮ ᱢᱤᱫᱴᱮᱱ ᱠᱟᱹᱢᱤ ᱦᱚᱨᱟ ᱵᱚᱱ ᱥᱟᱯᱲᱟᱣ ᱤᱫᱤᱭᱟ᱾ ᱚᱱᱟᱛᱮ ᱟᱫᱚ ᱡᱟᱹᱥᱛᱤ ᱫᱚ ᱵᱟᱹᱧ ᱛᱷᱩᱛᱤᱭᱮᱫ ᱛᱟᱵᱚᱱᱟ, ᱟᱥᱚᱞᱮ ᱚᱠᱛᱚ ᱦᱚᱸ ᱟᱹᱰᱤ ᱜᱟᱱ ᱯᱚᱞᱚᱢ ᱟᱠᱟᱱᱟ᱾ ᱱᱚᱣᱟ ᱠᱟᱛᱷᱟ ᱠᱚ ᱢᱮᱱ ᱠᱟᱛᱮ ᱜᱮ, ᱟᱨᱦᱚᱸ ᱟᱹᱰᱤ ᱢᱮᱱ ᱛᱮᱱᱟᱜ ᱛᱟᱦᱮᱸ ᱠᱟᱱᱟ, ᱥᱤᱞᱮᱵᱟᱥ ᱫᱚ ᱟᱹᱰᱤ ᱢᱟᱨᱟᱝᱟ᱾ ᱱᱚᱣᱟ ᱠᱚ ᱢᱮᱱ ᱠᱟᱛᱮ ᱜᱮ ᱫᱚᱦᱲᱟ ᱛᱮ ᱥᱟᱱᱟᱢ ᱠᱚ, ᱢᱟᱨᱟᱝ ᱠᱚᱫᱚ ᱤᱧᱟᱹᱜ ᱢᱟᱱᱚᱛ ᱜᱚᱰ ᱡᱚᱦᱟᱨ, ᱦᱩᱰᱤᱧ ᱠᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱠᱷᱟᱴᱚ ᱢᱟᱪᱷᱟ ᱛᱷᱩᱛᱤ ᱱᱚᱰᱮ ᱜᱤᱧ ᱢᱩᱪᱟᱹᱫ ᱮᱫᱟ᱾ ᱵᱟᱵᱟ ᱛᱤᱞᱠᱟᱹ ᱢᱩᱨᱢᱩ ᱡᱤᱛᱠᱟᱹᱨ, ᱥᱤᱫᱩ ᱠᱟᱹᱱᱦᱩ ᱡᱤᱛᱠᱟᱹᱨ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱤᱛᱠᱟᱹᱨ᱾ ᱡᱚᱦᱟᱨ᱾